ᱡᱚᱦᱟᱨ ᱜᱮ ᱜᱚᱢᱠᱮ, ᱞᱟᱹᱭ ᱵᱤᱱ ᱪᱮᱫ? ᱦᱮᱸ, ᱡᱚᱦᱟᱨ ᱜᱮ᱾ ᱢᱟᱲᱟᱝ ᱨᱮᱞᱤᱧ ᱠᱩᱞᱤ ᱵᱤᱱᱟ ᱡᱮ ᱱᱤᱛᱚᱜ ᱡᱮᱢᱚᱱ ᱤᱧ ᱡᱟᱦᱟᱱᱟᱜ ᱤᱧ ᱢᱮᱱᱮᱫ ᱛᱟᱞᱟᱝᱟ, ᱛᱚ ᱠᱞᱤᱭᱟᱨᱤᱴᱤ ᱟᱸᱡᱚᱢᱚᱜ ᱠᱟᱱᱟ ᱥᱮ ᱵᱟᱝ? ᱠᱞᱤᱭᱟᱨᱤᱴᱤ ᱟᱹᱰᱤ ᱠᱞᱤᱭᱟᱨ ᱠᱮ ᱥᱟᱛ? ᱯᱩᱨᱟᱹ ᱟᱸᱡᱚᱢ ᱜᱮ᱾ ᱢᱚᱡᱽ ᱜᱮ, ᱢᱚᱡᱽ ᱜᱮ ᱟᱸᱡᱚᱢᱚᱜ᱾ ᱟᱸᱡᱚᱢ ᱜᱮ᱾ ᱦᱮᱸ, ᱛᱚᱵᱮ ᱢᱟᱲᱟᱝ ᱨᱮ ᱤᱧ ᱞᱟᱦᱟ ᱜᱤᱧ ᱯᱚᱨᱤᱪᱚᱭ ᱤᱧ ᱞᱟᱹᱭ ᱞᱮᱜᱮ᱾ ᱛᱚ ᱤᱧᱟᱹᱜ ᱧᱩᱛᱩᱢ ᱫᱚ ᱦᱩᱭᱩᱜ ᱠᱟᱱᱟ ᱵᱟᱥᱩᱫᱮᱵ ᱢᱩᱨᱢᱩ, ᱟᱨ ᱤᱧ ᱫᱚ ᱠᱟᱹᱱᱟᱹᱧ ᱡᱟᱢᱛᱟᱲᱟ ᱰᱤᱥᱴᱨᱤᱠᱴ ᱨᱮᱱ, ᱡᱟᱦᱟᱸ ᱫᱚ ᱡᱷᱟᱲᱠᱷᱚᱸᱰ ᱯᱚᱱᱚᱛ ᱨᱟᱡᱽᱡᱚ ᱨᱮ ᱯᱟᱲᱟᱜ ᱠᱟᱱᱟ᱾ ᱛᱚ ᱤᱧᱟᱹᱜ ᱴᱟᱨᱜᱮᱴ ᱢᱮᱱᱟᱜᱼᱟ ᱡᱮ ᱡᱷᱟᱲᱠᱷᱚᱸᱰ ᱠᱷᱚᱡ ᱫᱩᱲᱩᱵ ᱠᱟᱛᱮ ᱱᱚᱣᱟ ᱵᱷᱟᱨᱚᱛ ᱨᱮᱱᱟᱜ ᱡᱟᱦᱟᱸ ᱜᱮ ᱜᱚᱴᱮᱡ ᱟᱵᱚᱣᱟᱜ ᱯᱚᱱᱚᱛ ᱦᱮᱱᱟᱜᱼᱟ, ᱚᱱᱟ ᱥᱟᱶᱛᱟ ᱨᱮᱱ ᱡᱟᱦᱟᱸᱭ ᱠᱚ ᱤᱱᱴᱟᱨᱮᱥᱴ ᱢᱮᱱᱟᱜ ᱠᱚᱣᱟ ᱱᱚᱣᱟ ᱥᱚᱢᱟᱡᱽ ᱵᱟᱠᱷᱨᱟᱛᱮ ᱵᱟᱨ ᱠᱟᱛᱷᱟ ᱢᱮᱱ ᱞᱟᱹᱜᱤᱫ, ᱛᱚ ᱩᱱᱠᱩ ᱥᱟᱛᱮ ᱤᱧᱟᱹᱜ ᱜᱟᱞᱢᱟᱨᱟᱣ ᱢᱮᱱᱟᱜᱼᱟ᱾ ᱟᱨ ᱚᱱᱠᱟ ᱥᱮᱸᱫᱽᱨᱟ ᱥᱮᱸᱫᱽᱨᱟ ᱛᱮᱜᱮ ᱛᱮᱦᱮᱧ ᱟᱢ ᱴᱷᱮᱱ ᱥᱚᱦᱚᱨ ᱥᱮᱴᱮᱨ ᱦᱩᱭᱱᱟ, ᱟᱢ ᱴᱷᱮᱱ ᱧᱟᱢ ᱦᱩᱭᱱᱟ᱾ ᱛᱚ ᱚᱱᱟ ᱞᱮᱠᱟᱛᱮ ᱱᱚᱣᱟ ᱡᱟᱦᱟᱸᱭ ᱵᱷᱤᱰᱤᱭᱳ ᱱᱚᱣᱟ ᱦᱚᱲ ᱠᱚ ᱧᱮᱞᱟ, ᱩᱱᱠᱩ ᱞᱟᱹᱜᱤᱫ ᱛᱮ ᱱᱚᱣᱟᱧ ᱞᱟᱹᱭᱟ ᱡᱮ ᱱᱚᱣᱟ ᱵᱷᱤᱰᱤᱭᱳ ᱡᱟᱦᱟᱸ ᱯᱮ ᱧᱮᱞ ᱧᱟᱢᱮᱫ ᱠᱟᱱᱟ, ᱛᱚ ᱱᱚᱣᱟ ᱫᱚ ᱠᱟᱱᱟ ᱥᱚᱢᱟᱡᱽ ᱨᱮᱱᱟᱜ ᱵᱟᱨ ᱠᱟᱛᱷᱟ ᱤᱭᱩᱴᱤᱭᱩᱵ ᱪᱮᱱᱮᱞ ᱨᱮ ᱱᱚᱣᱟ ᱵᱷᱤᱰᱤᱭᱳ ᱫᱚᱯᱮ ᱧᱮᱞ ᱧᱟᱢ ᱮᱫᱟ᱾ ᱛᱚ ᱟᱹᱰᱤ ᱨᱟᱹᱥᱠᱟᱹ ᱥᱟᱞᱟᱜ ᱤᱧ ᱵᱟᱲᱟᱭ ᱦᱚᱪᱚ ᱯᱮᱭᱟ, ᱛᱮᱦᱮᱧ ᱱᱚᱣᱟ ᱪᱮᱱᱮᱞ ᱨᱮ ᱥᱚᱢᱟᱡᱽ ᱨᱮᱱᱟᱜ ᱵᱟᱨ ᱠᱟᱛᱷᱟ ᱢᱮᱱ ᱞᱟᱹᱜᱤᱫ ᱛᱮ ᱢᱤᱫᱴᱮᱱ ᱵᱮᱝᱜᱚᱞ ᱫᱤᱥᱚᱢ ᱠᱷᱚᱡ ᱢᱤᱫᱴᱮᱱ ᱯᱮᱲᱟᱭ ᱡᱚᱭᱮᱱᱚᱜ ᱠᱟᱱ ᱛᱟᱵᱚᱱᱟ᱾ ᱛᱚ ᱚᱱᱟ ᱞᱟᱹᱜᱤᱫ ᱛᱮ ᱟᱵᱚ ᱵᱚᱱ ᱟᱥᱚᱜᱼᱟ ᱡᱮ ᱩᱱᱤ ᱢᱤᱫ ᱵᱟᱨ ᱠᱟᱛᱷᱟ ᱟᱭᱟᱜ ᱢᱚᱪᱟ ᱛᱮᱜᱮᱭ ᱞᱟᱹᱭ ᱥᱚᱫᱚᱨ ᱟᱵᱚᱱᱟ᱾ ᱢᱟ ᱛᱚᱵᱮ ᱠᱤᱪᱷᱩ ᱵᱷᱤᱭᱩᱣᱟᱨᱥ ᱟᱢᱟᱜ ᱤᱱᱴᱨᱳᱰᱟᱠᱥᱚᱱ ᱠᱷᱟᱴᱚ ᱢᱟᱪᱷᱟᱛᱮ ᱞᱟᱹᱭ ᱛᱟᱵᱚᱱ ᱯᱮ ᱟᱨ ᱞᱟᱹᱭ ᱛᱟᱵᱚᱱ ᱢᱮ, ᱟᱨ ᱞᱟᱦᱟ ᱥᱮᱫ ᱵᱚᱱ ᱢᱟᱲᱟᱝᱚᱜᱼᱟ᱾ ᱮᱠᱟᱞ, ᱮᱠᱟᱞ᱾ ᱱᱤᱦᱟᱹᱛᱤ ᱱᱚᱣᱟ ᱢᱤᱫᱴᱟᱝ ᱫᱟᱣ ᱧᱟᱢ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱥᱮ ᱱᱚᱣᱟ ᱨᱮᱱ ᱧᱮᱧᱮᱞᱤᱭᱟᱹ ᱠᱚ ᱞᱟᱹᱜᱤᱫ ᱦᱚᱸ ᱟᱹᱰᱤ ᱟᱹᱰᱤ ᱥᱟᱨᱦᱟᱣ ᱛᱟᱦᱮᱱ ᱠᱟᱱᱟ, ᱜᱩᱱᱢᱟᱱ ᱥᱟᱨᱦᱟᱣ ᱤᱧ ᱪᱟᱞ ᱟᱠᱚᱣᱟ᱾ ᱛᱚ ᱯᱨᱚᱛᱷᱚᱢ ᱨᱮᱞᱤᱧ ᱥᱮ ᱯᱳᱭᱞᱳ ᱞᱤᱧ ᱞᱟᱹᱭᱟ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱳᱢᱱᱟᱛᱷ ᱠᱤᱥᱠᱩ, ᱟᱨ ᱰᱤᱥᱴᱨᱤᱠᱴ ᱫᱚ ᱦᱩᱭᱩᱜ ᱠᱟᱱᱟ ᱯᱚᱥᱪᱤᱢ ᱢᱮᱫᱤᱱᱤᱯᱩᱨ, ᱥᱴᱮᱴ ᱫᱚ ᱦᱩᱭᱩᱜ ᱠᱟᱱᱟ ᱳᱭᱮᱥᱴ ᱵᱮᱝᱜᱚᱞ, ᱤᱱᱰᱤᱭᱟ᱾ ᱟᱨ ᱱᱤᱛᱚᱜ ᱫᱚ ᱢᱟᱥᱴᱟᱨ ᱰᱤᱜᱽᱨᱤ ᱪᱟᱞᱟᱜ ᱠᱟᱱᱟ, ᱤᱭᱩᱴᱤᱭᱩᱵ ᱪᱮᱱᱮᱞ ᱦᱚᱸ ᱪᱟᱞᱟᱜ ᱠᱟᱱ ᱛᱟᱵᱚᱱᱟ, ᱤᱝᱞᱤᱥ ᱞᱟᱵᱷᱟᱨᱥ ᱠᱤᱥᱠᱩ, ᱚᱱᱟ ᱫᱚ ᱤᱝᱞᱤᱥ ᱵᱷᱟᱨᱥᱮᱱ ᱛᱮᱜᱮ, ᱟᱨ ᱢᱤᱫᱴᱟᱝ ᱥᱟᱱᱛᱟᱲᱤ ᱪᱟᱞᱟᱜ ᱠᱟᱱ ᱛᱟᱵᱚᱱᱟ, ᱚᱱᱟ ᱫᱚ ᱱᱚᱞᱮᱡᱽ ᱞᱟᱵᱷᱟᱨ ᱠᱤᱥᱠᱩ᱾ ᱵᱚᱠᱚᱧ, ᱱᱤᱡᱮᱨᱤᱡ ᱵᱚᱠᱚᱧ ᱦᱚᱸ ᱤᱭᱩᱴᱤᱭᱩᱵ ᱨᱮ ᱱᱤᱛᱚᱜ ᱟᱹᱰᱤ ᱜᱟᱱ ᱜᱮ ᱠᱟᱹᱢᱤ ᱠᱟᱱ ᱛᱟᱵᱚᱱᱟᱭ᱾ ᱚᱱᱟ ᱫᱚ ᱦᱩᱭᱩᱜ ᱠᱟᱱᱟ ᱯᱨᱚᱛᱤᱢᱟ ᱥᱴᱩᱰᱤᱭᱳ, ᱨᱮᱠᱚᱨᱰᱤᱝ ᱪᱟᱞᱟᱜ ᱠᱟᱱᱟ ᱡᱳᱨᱫᱟᱨ ᱜᱮ᱾ ᱛᱚ ᱟᱹᱞᱤᱧ ᱦᱚᱸ ᱟᱹᱵᱤᱱᱟᱜ ᱱᱚᱣᱟ ᱪᱮᱱᱮᱞ ᱛᱟᱞᱟᱛᱮ ᱥᱚᱫᱚᱨ ᱥᱟᱱᱟᱭᱮᱫ ᱞᱤᱧᱟᱹ ᱡᱮ ᱱᱤᱛᱚᱜᱟᱜ ᱫᱤᱱ ᱨᱮ ᱚᱵᱚᱥᱥᱳᱭ ᱱᱚᱣᱟ ᱠᱚᱦᱚᱸ ᱠᱟᱹᱴᱤᱡ ᱜᱟᱞᱚᱪ ᱛᱟᱦᱮᱸ ᱫᱚᱨᱠᱟᱨ ᱟᱨᱠᱤ, ᱡᱮᱦᱮᱛᱩ ᱥᱳᱥᱟᱞ ᱢᱤᱰᱤᱭᱟ ᱨᱮᱵᱚᱱ ᱜᱟᱞᱚᱪᱚᱜ ᱠᱟᱱᱟ ᱟᱨᱠᱤ, ᱥᱮ ᱵᱚᱱ ᱜᱟᱯᱟᱞᱢᱟᱨᱟᱣ ᱮᱫᱟ᱾ ᱛᱚ ᱱᱚᱣᱟ ᱟᱹᱞᱤᱧ ᱥᱮᱫ ᱠᱷᱚᱱ ᱫᱚ ᱮᱠᱷᱚᱱ᱾ ᱛᱚ ᱟᱹᱰᱤ ᱜᱮ, ᱟᱹᱰᱤ ᱜᱮ ᱥᱟᱨᱦᱟᱣ ᱟᱹᱞᱤᱧ ᱯᱟᱦᱴᱟ ᱠᱷᱚᱱ ᱜᱮ᱾ ᱛᱚ ᱢᱟᱲᱟᱝ ᱨᱮ ᱟᱵᱮᱱ ᱫᱚ ᱠᱚᱥᱪᱮᱱ ᱞᱤᱧ ᱠᱩᱞᱤ ᱵᱮᱱᱟ, ᱱᱤᱦᱟᱹᱛ ᱜᱮ ᱡᱩᱣᱟᱹᱱ ᱠᱚ ᱱᱤᱭᱮᱛᱮ, ᱡᱮᱦᱮᱛᱩ ᱟᱥᱚᱜ ᱠᱟᱱᱟᱞᱤᱧ ᱡᱮ ᱱᱚᱣᱟ ᱵᱷᱤᱰᱤᱭᱳ ᱫᱚ ᱦᱟᱸᱜ ᱵᱮᱥᱤᱨ ᱵᱷᱟᱜᱽ ᱜᱮ ᱡᱩᱣᱟᱹᱱ ᱠᱚᱜᱮ ᱠᱚ ᱧᱮᱞᱟ᱾ ᱛᱚ ᱯᱷᱟᱥᱴ ᱚᱯᱷ ᱚᱞ ᱩᱱᱠᱩ ᱞᱟᱹᱜᱤᱫ ᱜᱮ ᱱᱚᱣᱟ ᱠᱚᱥᱪᱮᱱ ᱛᱟᱦᱮᱱᱟ ᱡᱮ ᱛᱤᱦᱤᱧ ᱟᱵᱚ ᱥᱟᱱᱛᱟᱲ ᱥᱚᱢᱟᱡᱽ ᱞᱟᱦᱟᱜ ᱞᱟᱹᱜᱤᱫ ᱛᱮ ᱟᱹᱞᱤᱧ ᱞᱤᱧ ᱵᱷᱟᱹᱵᱤᱭᱮᱫᱼᱟ ᱡᱮ ᱮᱠᱷᱮᱱ ᱥᱟᱱᱛᱟᱲ ᱢᱚᱛᱚ ᱪᱮᱫ ᱠᱟᱛᱮᱫ ᱦᱚᱸ ᱵᱟᱝ ᱦᱩᱭᱩᱜ ᱠᱟᱱᱟ᱾ ᱱᱚᱣᱟ ᱢᱟ ᱪᱮᱫ ᱢᱟ ᱫᱚᱨᱠᱟᱨ ᱜᱮ, ᱟᱵᱚ ᱠᱟᱱᱟ ᱵᱚᱱ ᱥᱟᱱᱛᱟᱲ, ᱛᱚ ᱱᱚᱣᱟ ᱢᱟ ᱟᱵᱚᱣᱟᱜ ᱫᱚᱨᱠᱟᱨ ᱜᱮ, ᱱᱚᱣᱟ ᱢᱟ ᱟᱵᱚᱣᱟᱜ ᱢᱟᱭᱟᱝ ᱨᱮᱜᱮ ᱢᱮᱱᱟᱜᱼᱟ ᱟᱨ ᱛᱟᱦᱮᱱ ᱜᱮ ᱫᱚᱨᱠᱟᱨ᱾ ᱚᱱᱟ ᱥᱟᱶ ᱥᱟᱶᱛᱮ ᱱᱤᱛᱚᱜ ᱟᱹᱞᱤᱧ ᱞᱤᱧ ᱵᱷᱟᱹᱵᱤᱭᱮᱫᱼᱟ ᱡᱮ ᱤᱝᱞᱤᱥ ᱦᱚᱸ ᱡᱩᱫᱤ ᱟᱵᱚ ᱵᱟᱵᱚᱱ ᱪᱮᱫᱟ, ᱛᱚᱵᱮ ᱡᱟᱦᱟᱸ ᱠᱟᱛᱷᱟ ᱥᱮ ᱦᱚᱠ ᱟᱹᱭᱫᱟᱹᱨ ᱪᱚᱴ ᱨᱮ, ᱥᱩᱯᱨᱤᱢ ᱠᱳᱨᱴ ᱨᱮ ᱥᱮ ᱦᱟᱭ ᱠᱳᱨᱴ ᱨᱮ ᱥᱮ ᱡᱟᱦᱟᱱᱟᱜ ᱞᱟᱹᱭ ᱥᱚᱢᱚᱭ ᱱᱚᱣᱟ ᱤᱝᱞᱤᱥ ᱞᱮᱝᱜᱩᱭᱮᱡᱽ ᱤᱭᱩᱡᱽ ᱦᱩᱭᱩᱜᱼᱟ᱾ ᱛᱚ ᱚᱱᱟ ᱞᱟᱹᱜᱤᱫ ᱛᱮ ᱟᱹᱞᱤᱧ ᱵᱷᱟᱹᱵᱤᱭᱮᱫᱟ ᱟᱹᱰᱤ ᱪᱮᱫᱚᱜ ᱜᱮ ᱫᱚᱨᱠᱟᱨ ᱟᱵᱚ ᱵᱚᱭᱦᱟ ᱢᱤᱥᱨᱤ ᱠᱚ ᱡᱟᱦᱟᱸᱭ ᱠᱚ᱾ ᱮᱠᱟᱞ, ᱮᱠᱟᱞ᱾ ᱟᱵᱮᱱ ᱱᱚᱣᱟ ᱤᱝᱞᱤᱥ ᱪᱮᱪᱮᱫ ᱵᱟᱠᱷᱨᱟ ᱛᱮ ᱪᱮᱫ ᱠᱚᱵᱮᱱ ᱞᱟᱹᱭ ᱛᱟᱵᱚᱱᱟ? ᱥᱟᱹᱨᱤ ᱜᱮ ᱪᱮᱫ ᱫᱚᱨᱠᱟᱨ ᱥᱮ ᱵᱟᱝ? ᱮᱠᱟᱞ, ᱮᱠᱟᱞ, ᱱᱚᱝᱠᱟ ᱠᱩᱠᱞᱤ ᱫᱚᱦᱚ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱪᱮᱫᱟᱜ ᱥᱮ ᱟᱹᱞᱤᱧ ᱛᱤᱱᱟᱹᱜ ᱴᱟ ᱞᱤᱧ ᱵᱩᱡᱽ ᱛᱟᱵᱚᱱᱟ, ᱟᱹᱞᱤᱧ ᱵᱟᱹᱞᱤᱧ ᱞᱟᱹᱭᱫᱟ ᱟᱹᱞᱤᱧ ᱢᱟᱱᱮ ᱫᱚᱢᱮ ᱜᱮᱞᱤᱧ ᱵᱩᱡᱟ ᱥᱮ ᱟᱹᱞᱤᱧᱟᱜ ᱛᱤᱱᱟᱹᱜ ᱵᱩᱡᱽ ᱛᱮ ᱟᱨᱠᱤ, ᱚᱱᱟ ᱦᱤᱥᱟᱹᱵ ᱛᱮᱫᱚ ᱞᱟᱹᱭᱟ᱾ ᱛᱚ ᱱᱤᱛᱚᱜ ᱢᱟ ᱱᱤᱡᱮᱨᱟᱜ ᱤᱭᱟᱹ ᱯᱷᱤᱞᱰ ᱠᱷᱚᱱ ᱜᱮ ᱧᱮᱞ, ᱱᱤᱡᱮᱨᱟᱜ ᱜᱮ ᱠᱟᱹᱴᱤᱡ ᱦᱟᱞᱠᱟ ᱠᱟᱹᱴᱤᱡ ᱞᱤᱧ ᱞᱟᱹᱭᱟᱜ ᱠᱟᱱᱟ᱾ ᱟᱹᱞᱤᱧ ᱫᱚ ᱥᱟᱭᱮᱱᱥ ᱛᱮ 11, 12 ᱫᱚ ᱯᱟᱲᱦᱟᱣ ᱦᱩᱭ ᱠᱟᱱᱟ ᱟᱨᱠᱤ᱾ ᱛᱚ ᱠᱚᱞᱮᱡᱽ ᱨᱮ ᱡᱚᱠᱷᱚᱱ ᱯᱟᱲᱦᱟᱣ ᱦᱩᱭᱩᱜ ᱠᱟᱱ ᱛᱟᱦᱮᱸᱫ ᱵᱟᱭᱳ ᱥᱟᱭᱮᱱᱥ ᱛᱮ, ᱛᱚᱠᱷᱚᱱ ᱢᱟ ᱠᱤᱪᱷᱩ ᱠᱤᱪᱷᱩ ᱥᱟᱵᱡᱮᱠᱴ ᱫᱚ ᱡᱮᱢᱚᱱ ᱱᱤᱭᱩᱴᱨᱤᱥᱚᱱ ᱜᱮ ᱛᱟᱦᱮᱸ ᱠᱟᱱ ᱛᱟᱹᱞᱤᱧᱟ ᱟᱨᱠᱤ᱾ ᱚᱱᱟ ᱢᱟ ᱟᱹᱞᱤᱧ ᱫᱚ ᱵᱟᱹᱞᱤᱧ ᱵᱟᱲᱟᱭ ᱛᱟᱦᱮᱸᱫ ᱡᱮ ᱵᱟᱝᱞᱟ ᱵᱷᱟᱨᱥᱮᱱ ᱜᱮ ᱦᱚᱭᱛᱳ ᱞᱤᱧ ᱯᱟᱲᱦᱟᱜᱼᱟ ᱟᱨᱠᱤ, ᱠᱤᱱᱛᱩ ᱠᱚᱞᱮᱡᱽ ᱨᱮ ᱮᱰᱢᱤᱥᱚᱱ ᱠᱟᱛᱮ ᱞᱤᱧ ᱧᱮᱞ ᱠᱮᱫᱟ ᱡᱮ ᱤᱝᱞᱤᱥ ᱵᱷᱟᱨᱥᱮᱱ ᱟᱨᱠᱤ᱾ ᱛᱚ ᱚᱱᱟ ᱠᱷᱮᱛᱨᱮ ᱨᱮ ᱟᱹᱞᱤᱧ ᱵᱷᱟᱜᱮ ᱜᱮ ᱯᱷᱮᱥ ᱦᱩᱭ ᱠᱟᱱ ᱛᱟᱹᱞᱤᱧᱟ᱾ ᱚᱱᱟᱛᱮ ᱯᱷᱟᱥᱴ ᱤᱭᱟᱨ ᱫᱚ ᱠᱚᱢᱯᱞᱤᱴ ᱦᱩᱭ ᱞᱮᱱᱟ, ᱥᱮᱠᱮᱱᱰ ᱤᱭᱟᱨ ᱦᱚᱸ ᱵᱷᱟᱜᱮ ᱜᱮ ᱦᱚᱭᱛᱳ ᱮᱢ ᱦᱩᱭ ᱠᱚᱜᱼᱟ, ᱠᱤᱱᱛᱩ ᱡᱮᱦᱮᱛᱩ ᱥᱟᱭᱮᱱᱥ ᱨᱮᱱᱟᱜ ᱫᱚ ᱠᱟᱹᱴᱤᱡ ᱴᱤᱭᱩᱥᱤᱱᱤ ᱠᱚ ᱥᱮ ᱠᱟᱹᱴᱤᱡ ᱜᱟᱭᱤᱰ ᱡᱩᱫᱤ ᱞᱤᱧ ᱧᱟᱢ ᱠᱮᱭᱟ, ᱦᱚᱭᱛᱳ ᱵᱷᱟᱜᱮ ᱜᱮ ᱦᱚᱭᱛᱳ ᱨᱮᱡᱟᱞᱴ ᱦᱚᱸ ᱜᱨᱮᱡᱩᱭᱮᱥᱚᱱ ᱞᱤᱧ ᱠᱚᱢᱯᱞᱤᱴ ᱠᱮᱭᱟ᱾ ᱟᱫᱚ ᱢᱚᱱᱮ ᱠᱮᱫᱟᱞᱤᱧ ᱡᱮᱦᱮᱛᱩ ᱯᱷᱟᱥᱴ ᱤᱭᱟᱨ ᱫᱚ ᱠᱚᱢᱯᱞᱤᱴ ᱦᱩᱭ ᱞᱮᱱᱟ, ᱥᱮᱠᱮᱱᱰ ᱤᱭᱟᱨ ᱠᱷᱚᱱ ᱜᱮ ᱠᱟᱹᱴᱤᱡ ᱚᱲᱟᱜ ᱠᱚᱨᱮ ᱦᱚᱸ ᱢᱟᱱᱮ ᱚᱱᱠᱟ ᱤᱭᱟᱹ ᱢᱟᱱᱮ ᱟᱨᱛᱷᱤᱠ ᱠᱟᱹᱴᱤᱡ ᱫᱩᱨᱵᱚᱞ ᱜᱮᱛᱟ ᱵᱚᱱᱟ, ᱡᱚᱛᱚ ᱦᱚᱲ ᱜᱮᱛᱚ ᱵᱚᱱ ᱵᱟᱲᱟᱭᱟ᱾ ᱪᱮᱫᱟᱜ ᱥᱟᱭᱮᱱᱥ ᱛᱮ ᱯᱟᱲᱦᱟᱣ ᱫᱚ ᱢᱟᱱᱮ ᱦᱚᱭᱛᱳ ᱠᱟᱹᱴᱤᱡ ᱟᱨᱴᱥ ᱠᱷᱚᱱ ᱫᱚ ᱟᱹᱰᱤ ᱜᱮ ᱡᱚᱴᱤᱞ ᱥᱮ, ᱢᱟᱱᱮ, ᱥᱚᱢᱚᱭ ᱠᱚᱦᱚᱸ ᱢᱤᱫᱴᱟᱝ ᱵᱮᱯᱟᱨ ᱦᱮᱱᱟᱜᱼᱟ, ᱯᱞᱟᱥ ᱟᱨᱛᱷᱤᱠ ᱛᱮᱦᱚᱸ ᱠᱟᱹᱴᱤᱡ ᱥᱴᱨᱚᱝ ᱟᱹᱞᱤᱧ ᱫᱚᱞᱤᱧ ᱢᱚᱱᱮᱭᱟ ᱡᱮ ᱛᱟᱦᱮᱸ ᱞᱮᱠᱷᱟᱱ ᱟᱹᱰᱤ ᱜᱮ ᱱᱟᱯᱟᱭᱚᱜᱼᱟ᱾ ᱛᱚ ᱚᱱᱟ ᱠᱷᱮᱛᱨᱮ ᱨᱮ ᱟᱹᱞᱤᱧ ᱚᱱᱟ ᱢᱟ ᱦᱮᱸ ᱜᱮ, ᱪᱮᱫ ᱞᱤᱧ ᱞᱟᱹᱭᱟ, ᱡᱮ ᱤᱝᱞᱤᱥ ᱛᱚᱠᱷᱚᱱ ᱟᱹᱰᱤ ᱜᱮ ᱯᱨᱚᱵᱞᱮᱢ ᱞᱤᱧ ᱵᱩᱡᱷᱟᱹᱣ ᱠᱮᱫᱟ, ᱡᱮ ᱱᱚᱣᱟ ᱞᱟᱭᱤᱱ ᱛᱮ ᱪᱮᱫᱟᱜ ᱞᱤᱧ ᱯᱟᱲᱦᱟᱣ ᱮᱱᱟ, ᱡᱮ ᱱᱚᱣᱟ ᱠᱚ ᱥᱟᱵᱡᱮᱠᱴ ᱱᱚᱣᱟ ᱞᱤᱧ ᱧᱟᱢ ᱮᱫᱟ, ᱱᱤᱛᱚᱜ ᱢᱟᱱᱮ ᱪᱮᱫ ᱞᱤᱧ ᱪᱤᱠᱟᱹᱭᱟ? ᱮᱠ ᱛᱚ ᱤᱝᱞᱤᱥ ᱵᱷᱟᱨᱥᱮᱱ ᱛᱮ ᱟᱹᱞᱤᱧ ᱫᱚ ᱵᱟᱹᱞᱤᱧ ᱯᱟᱲᱦᱟᱣ ᱠᱟᱱᱟ ᱜᱤᱫᱽᱨᱟᱹ ᱠᱷᱚᱱ, ᱮᱨᱯᱚᱨ ᱠᱚᱞᱮᱡᱽ ᱨᱮ ᱦᱚᱴᱟᱛ ᱠᱚ ᱢᱮᱛᱟᱞᱤᱧ ᱠᱟᱱᱟ, ᱵᱟᱝ, ᱱᱚᱣᱟ ᱫᱚ ᱛᱟᱦᱚᱞᱮ ᱠᱤᱪᱷᱩ ᱠᱤᱪᱷᱩ ᱱᱳᱴᱥ ᱞᱮ ᱮᱢᱟ ᱯᱮ ᱠᱟᱱᱟ ᱤᱝᱞᱤᱥ ᱵᱷᱟᱨᱥᱮᱱ ᱛᱮ, ᱚᱱᱟᱛᱮ ᱟᱯᱮ ᱴᱨᱟᱱᱥᱞᱮᱥᱚᱱ ᱡᱩᱱᱤᱡ ᱯᱮ ᱟᱨᱠᱤ, ᱢᱟᱥᱴᱟᱨ ᱠᱚᱦᱚᱸ ᱠᱚ ᱥᱤᱫᱷᱟᱹ ᱠᱚ ᱢᱮᱛᱟ ᱞᱮ ᱠᱟᱱᱟ᱾ ᱛᱟᱦᱚᱞᱮ ᱛᱚ ᱩᱱᱟᱹᱜ ᱥᱚᱢᱚᱭ ᱫᱚ ᱦᱚᱭᱛᱳ ᱵᱟᱹᱱᱩᱜᱼᱟ, ᱡᱮᱦᱮᱛᱩ ᱜᱨᱮᱡᱩᱭᱮᱥᱚᱱ ᱨᱮ ᱵᱷᱚᱨᱛᱤ ᱠᱟᱱᱟ᱾ ᱛᱟᱦᱚᱞᱮ ᱛᱚᱠᱷᱚᱱ ᱢᱟ ᱟᱹᱰᱤ ᱫᱩᱠ ᱞᱤᱧ ᱵᱩᱡᱷᱟᱹᱣ ᱠᱮᱫᱟ᱾ ᱟᱹᱞᱤᱧ ᱢᱟ ᱞᱟᱹᱭ ᱫᱟᱞᱤᱧ, ᱡᱮᱦᱮᱛᱩ ᱤᱝᱞᱤᱥ ᱛᱮ ᱩᱱᱟᱹᱜ ᱦᱚᱭᱛᱳ ᱡᱚᱛᱚ ᱜᱤᱫᱽᱨᱟᱹ ᱫᱚ ᱠᱟᱹᱴᱤᱡ ᱠᱷᱚᱱ ᱡᱩᱫᱤ ᱵᱟᱵᱚᱱ, ᱢᱟᱱᱮ ᱠᱟᱹᱴᱤᱡ ᱠᱷᱚᱱ ᱢᱤᱫᱴᱟᱝ ᱠᱚᱱᱯᱷᱤᱰᱮᱱᱥ ᱡᱩᱫᱤ ᱵᱟᱝ ᱛᱟᱦᱮᱱᱟ ᱥᱮ ᱚᱱᱟ ᱪᱮᱛᱟᱱ ᱨᱮ, ᱛᱚ ᱵᱷᱚᱨᱥᱟ ᱵᱟᱢ ᱵᱩᱡᱷᱟᱹᱣᱟ᱾ ᱛᱚ ᱡᱚᱠᱷᱚᱱ ᱞᱟᱭᱤᱱ ᱚᱞᱟ, ᱡᱮᱦᱮᱛᱩ ᱢᱤᱫᱴᱟᱝ ᱩᱛᱛᱚᱨ ᱵᱤᱱ ᱚᱞ ᱫᱟ ᱥᱮ ᱟᱹᱵᱤᱱ ᱡᱩᱫᱤ ᱴᱷᱤᱠ ᱢᱚᱛᱚ ᱜᱩᱪᱷᱟᱹᱣ ᱠᱟᱛᱮ ᱵᱟᱵᱤᱱ ᱚᱞ ᱫᱟᱲᱮᱭᱟᱜᱼᱟ, ᱛᱟᱦᱚᱞᱮ ᱦᱚᱭᱛᱳ ᱚᱱᱟ ᱨᱮ ᱱᱟᱢᱵᱟᱨ ᱵᱟᱵᱤᱱ ᱧᱟᱢᱟ᱾ ᱟᱫᱚ ᱟᱹᱞᱤᱧᱟᱜ ᱤᱭᱟᱹ ᱵᱮᱠᱛᱤᱜᱚᱛᱚ ᱜᱮᱞᱤᱧ, ᱛᱚᱠᱷᱚᱱ ᱟᱹᱰᱤ ᱜᱮ ᱯᱨᱚᱵᱞᱮᱢ ᱵᱩᱡᱷᱟᱹᱣ ᱮᱱᱟ᱾ ᱚᱱᱟ ᱛᱮᱠᱚ ᱯᱞᱟᱥ ᱱᱤᱛᱚᱜᱟᱜ ᱫᱤᱱ ᱨᱮᱛᱚ ᱪᱮᱫ ᱞᱤᱧ ᱢᱮᱱᱟ, ᱢᱟᱱᱮ ᱚᱱᱟ ᱞᱤᱧ ᱞᱟᱹᱭ ᱪᱟᱵᱟ ᱠᱮᱫ, ᱡᱟᱦᱟᱸ ᱚᱱᱟ ᱞᱤᱧ ᱞᱟᱹᱭ ᱠᱮᱫᱟ ᱠᱚᱞᱮᱡᱽ ᱨᱮ, ᱛᱟ ᱚᱱᱟᱛᱮ ᱥᱟᱭᱮᱱᱥ ᱛᱮᱫᱚ ᱵᱟᱹᱞᱤᱧ ᱠᱚᱢᱯᱞᱤᱴ ᱞᱮᱫᱟ ᱟᱨᱠᱤ ᱜᱨᱮᱡᱩᱭᱮᱥᱚᱱ ᱫᱚ, ᱨᱮᱡᱟᱞᱴ ᱠᱚ ᱵᱷᱟᱜᱮ ᱵᱟᱝ ᱦᱩᱭ ᱞᱮᱱᱟ ᱡᱚᱠᱷᱚᱱ᱾ ᱟᱨ ᱯᱷᱤᱨ ᱟᱨᱴᱥ ᱛᱮ ᱠᱚᱨᱟᱣ ᱦᱩᱭᱱᱟ, ᱵᱟᱝᱞᱟ ᱵᱷᱟᱨᱥᱮᱱ ᱛᱮᱜᱮ, ᱯᱚᱞᱤᱴᱤᱠᱟᱞ ᱥᱟᱭᱮᱱᱥ ᱛᱮ ᱰᱤᱥᱴᱮᱱᱥ ᱠᱚ ᱟᱨᱠᱤ᱾ ᱜᱨᱮᱡᱩᱭᱮᱥᱚᱱ ᱠᱚᱢᱯᱞᱤᱴ ᱦᱩᱭᱱᱟ, ᱱᱤᱛᱚᱜ ᱢᱟᱥᱴᱟᱨ ᱰᱤᱜᱽᱨᱤ ᱪᱟᱞᱟᱜ ᱠᱟᱱᱟ ᱯᱚᱞᱤᱴᱤᱠᱟᱞ ᱥᱟᱭᱮᱱᱥ ᱛᱮᱜᱮ᱾ ᱛᱚ ᱱᱤᱛᱚᱜ ᱫᱚ ᱱᱚᱰᱮ ᱱᱚᱝᱠᱟ ᱦᱮᱱᱟᱜᱼᱟ, ᱟᱞᱮ ᱫᱚ ᱢᱟᱱᱮ ᱵᱟᱝᱞᱟ ᱵᱷᱟᱨᱥᱮᱱ ᱥᱮ ᱤᱝᱞᱤᱥ ᱵᱷᱟᱨᱥᱮᱱ ᱮᱢ ᱦᱟᱛᱟᱣᱟ ᱟᱨᱠᱤ, ᱡᱮᱦᱮᱛᱩ ᱟᱹᱞᱤᱧ ᱫᱚ ᱠᱟᱹᱴᱤᱡ ᱠᱷᱚᱱ ᱜᱮ ᱵᱟᱝᱞᱟ ᱵᱷᱟᱨᱥᱮᱱ ᱛᱮᱞᱤᱧ ᱯᱟᱲᱦᱟᱣ ᱠᱟᱱᱟ ᱥᱮ᱾ ᱛᱚ ᱟᱹᱞᱤᱧ ᱫᱚᱞᱤᱧ ᱵᱟᱝᱞᱟ ᱵᱷᱟᱨᱥᱮᱱ ᱜᱮ ᱥᱩᱵᱤᱫᱷᱟᱜ ᱛᱟᱹᱞᱤᱧᱟ, ᱵᱟᱠᱷᱟᱱ ᱫᱚ ᱠᱚᱞᱮᱡᱽ ᱨᱮᱫᱚ ᱢᱟᱥᱴᱟᱨ ᱰᱤᱜᱽᱨᱤ ᱨᱮᱫᱚ ᱤᱝᱞᱤᱥ ᱵᱷᱟᱨᱥᱮᱱ ᱛᱮᱜᱮ ᱥᱩᱵᱤᱫᱷᱟ ᱟᱨᱠᱤ, ᱡᱮᱦᱮᱛᱩ ᱚᱱᱟ ᱫᱚ ᱯᱚᱨᱚᱵᱚᱨᱛᱤ ᱠᱟᱞᱮ ᱱᱮᱴ ᱥᱮᱴ ᱡᱩᱫᱤ ᱵᱚᱱ ᱮᱢᱟ ᱟᱨᱠᱤ, ᱛᱟᱦᱚᱞᱮ ᱚᱱᱟ ᱠᱷᱮᱛᱨᱮ ᱟᱹᱰᱤ ᱜᱮ ᱵᱮᱱᱤᱯᱷᱤᱴ ᱦᱮᱱᱟᱜᱼᱟ ᱟᱨᱠᱤ᱾ ᱪᱮᱫᱟᱜ ᱥᱮ ᱱᱚᱣᱟ ᱫᱚ ᱡᱟᱦᱟᱸᱭ ᱠᱚ ᱱᱮᱴ ᱥᱮᱴ ᱠᱚ ᱮᱢ ᱮᱫᱟ, ᱩᱱᱠᱩ ᱫᱚ ᱦᱚᱭᱛᱳ ᱟᱹᱞᱤᱧ ᱛᱤᱱᱟᱹᱜ ᱴᱷᱮᱱ ᱞᱤᱧ ᱵᱩᱡᱟ, ᱡᱚᱛᱚ ᱠᱚ ᱵᱟᱲᱟᱭᱟ ᱡᱮ ᱤᱝᱞᱤᱥ ᱵᱷᱟᱨᱥᱮᱱ ᱛᱤᱱᱟᱹᱜ ᱜᱩᱨᱩᱛᱛᱚ ᱠᱟᱱᱟ ᱟᱨᱠᱤ, ᱵᱤᱥᱮᱥ ᱠᱚᱨᱮ ᱡᱟᱦᱟᱸᱭ ᱜᱨᱮᱡᱩᱭᱮᱥᱚᱱ ᱠᱚᱢᱯᱞᱤᱴ ᱠᱟᱫᱟ ᱥᱮ, ᱱᱚᱣᱟ ᱫᱚ ᱦᱚᱭᱛᱳ ᱡᱚᱛᱚ ᱜᱮᱠᱚ ᱵᱟᱲᱟᱭᱟ ᱱᱤᱛᱚᱜ ᱚᱠᱛᱚ ᱨᱮ ᱟᱨᱠᱤ᱾ ᱪᱮᱫᱟᱜ ᱥᱮ ᱚᱸᱰᱮ ᱫᱚ ᱢᱟᱱᱮ ᱮᱢᱚᱱ ᱥᱤᱥᱴᱮᱢ ᱦᱮᱱᱟᱜᱼᱟ ᱥᱮ, ᱠᱤᱪᱷᱩ ᱠᱤᱪᱷᱩ ᱫᱷᱚᱨᱚ ᱡᱩᱫᱤ ᱠᱚᱥᱪᱮᱱ ᱜᱮᱵᱤᱱ ᱧᱮᱞᱟ, ᱚᱸᱰᱮ ᱫᱚ ᱱᱮᱴ ᱥᱮᱴ ᱫᱚ ᱱᱤᱥᱪᱚᱭ ᱵᱟᱝᱞᱟ ᱨᱮ, ᱦᱤᱱᱫᱤ ᱟᱨ ᱤᱝᱞᱤᱥ ᱵᱷᱟᱨᱥᱮᱱ ᱛᱮᱜᱮ ᱛᱟᱦᱮᱱᱟ ᱯᱚᱨᱤᱠᱠᱷᱟᱴᱟ ᱟᱨᱠᱤ, ᱮᱠᱡᱟᱢ ᱨᱮᱱᱟᱜ ᱠᱚᱥᱪᱮᱱᱴᱟ᱾ ᱛᱚ ᱚᱸᱰᱮ ᱫᱚ ᱧᱮᱞᱚᱜᱼᱟ ᱡᱮ ᱡᱩᱫᱤ ᱠᱳᱱᱳ ᱠᱚᱥᱪᱮᱱ ᱡᱩᱫᱤ ᱦᱤᱱᱫᱤ ᱵᱷᱟᱨᱥᱮᱱ ᱨᱮ ᱵᱷᱩᱞ ᱦᱮᱱᱟᱜᱼᱟ, ᱟᱨ ᱡᱟᱦᱟᱸᱭ ᱜᱤᱫᱽᱨᱟᱹ ᱡᱩᱫᱤ ᱚᱱᱟ ᱦᱤᱱᱫᱤ ᱵᱷᱟᱨᱥᱮᱱ ᱛᱮᱜᱮ ᱯᱚᱨᱤᱠᱠᱷᱟ ᱮᱢ ᱟᱠᱟᱫᱟᱭ, ᱡᱩᱫᱤ ᱚᱱᱟ ᱮᱨᱯᱚᱨ ᱟᱭᱟᱜ ᱠᱚᱥᱪᱮᱱ ᱦᱚᱭᱛᱳ ᱠᱚᱥᱪᱮᱱ ᱜᱮ ᱵᱷᱩᱞ ᱮᱱᱟ, ᱱᱚᱝᱠᱟ ᱠᱷᱮᱛᱨᱮ ᱨᱮ ᱧᱮᱞ ᱦᱩᱭ ᱠᱟᱱᱟ ᱟᱨᱠᱤ᱾ ᱢᱟᱱᱮ ᱡᱟᱦᱟᱸᱭ ᱠᱚ ᱥᱤᱱᱤᱭᱟᱨ ᱠᱚ, ᱛᱚᱠᱷᱚᱱ ᱫᱚ ᱠᱤᱱᱛᱩ ᱧᱮᱞᱚᱜᱼᱟ ᱡᱮ ᱵᱟᱝ, ᱤᱝᱞᱤᱥ ᱵᱷᱟᱨᱥᱮᱱ ᱛᱮ ᱡᱟᱦᱟᱸᱭ ᱮᱢ ᱠᱟᱫᱟ, ᱡᱩᱫᱤ ᱚᱸᱰᱮ ᱦᱚᱭᱛᱳ ᱤᱝᱞᱤᱥ ᱵᱷᱟᱨᱥᱮᱱ ᱦᱚᱭᱛᱳ ᱡᱩᱫᱤ ᱴᱷᱤᱠ ᱴᱷᱟᱠ ᱵᱟᱝ ᱵᱩᱡᱷᱟᱹᱜ ᱠᱟᱱ ᱨᱮᱦᱚᱸ, ᱡᱩᱫᱤ ᱩᱛᱛᱚᱨ ᱚᱸᱰᱮ ᱴᱷᱤᱠᱮ ᱮᱢ ᱠᱟᱫᱟ, ᱛᱚᱠᱷᱚᱱ ᱫᱚ ᱢᱟᱱᱮ ᱤᱝᱞᱤᱥ ᱵᱷᱟᱨᱥᱮᱱ ᱨᱮᱱᱟᱜ ᱜᱮᱠᱚ ᱜᱨᱟᱡᱽᱡᱚᱭᱟ ᱥᱮ ᱠᱚ ᱮᱞᱟᱣᱟ, ᱛᱚᱠᱷᱚᱱ ᱫᱚ ᱦᱤᱱᱫᱤ ᱵᱷᱟᱨᱥᱮᱱ ᱨᱮᱱᱟᱜ ᱫᱚ ᱵᱟᱠᱚ ᱥᱟᱵᱟ᱾ ᱚᱱᱮ ᱚᱱᱠᱟ ᱠᱤᱪᱷᱩ ᱥᱤᱥᱴᱮᱢ ᱨᱩᱞ ᱨᱮ ᱟᱨᱠᱤ᱾ ᱟᱹᱵᱤᱱ ᱵᱤᱱ ᱞᱟᱹᱭ ᱦᱚᱪᱚᱭᱮᱫᱼᱟ ᱡᱮ ᱡᱮᱢᱚᱱ ᱡᱟᱦᱟᱸ ᱮᱠᱡᱟᱢᱤᱱᱮᱥᱚᱱ ᱠᱚ ᱦᱟᱭ ᱞᱮᱵᱮᱞ ᱨᱮᱱᱟᱜ, ᱡᱟᱦᱟᱸ ᱪᱚᱴ ᱨᱮ ᱡᱟᱦᱟᱸ ᱢᱟᱥᱴᱟᱨ ᱰᱤᱜᱽᱨᱤ ᱥᱮ ᱟᱹᱰᱤ ᱞᱟᱹᱴᱩ ᱞᱟᱹᱴᱩ ᱮᱠᱡᱟᱢᱤᱱᱮᱥᱚᱱ ᱨᱮᱱᱟᱜ, ᱡᱟᱦᱟᱸ ᱵᱚᱞᱮ ᱵᱟᱭᱞᱤᱝᱜᱩᱣᱮᱞ ᱛᱮ, ᱢᱟᱱᱮ ᱫᱚ ᱦᱩᱭᱩᱜ ᱠᱟᱱᱟ ᱵᱟᱨᱭᱟ ᱞᱮᱝᱜᱩᱭᱮᱡᱽ ᱛᱮ ᱡᱟᱦᱟᱸ ᱮᱠᱡᱟᱢ, ᱡᱟᱦᱟᱸ ᱚᱞᱚᱜ ᱠᱟᱱᱟ ᱠᱚᱥᱪᱮᱱ, ᱛᱚ ᱚᱸᱰᱮ ᱫᱚ ᱵᱟᱭ ᱪᱟᱱᱥ ᱤᱝᱞᱤᱥ ᱠᱮ ᱟᱞᱟᱣᱟ ᱡᱟᱦᱟᱸ ᱥᱟᱯᱳᱨᱴᱟᱨ ᱞᱮᱝᱜᱩᱭᱮᱡᱽ ᱠᱟᱱᱟ, ᱛᱚ ᱚᱱᱟᱨᱮ ᱡᱩᱫᱤ ᱢᱤᱥᱴᱮᱠ ᱦᱚᱸ ᱦᱩᱭ ᱫᱟᱲᱮᱭᱟᱜᱼᱟ, ᱠᱤᱱᱛᱩ ᱤᱝᱞᱤᱥᱟᱜ ᱜᱮ ᱯᱨᱟᱭᱳᱨᱤᱴᱤ ᱠᱚ ᱮᱢᱟᱭᱟ ᱡᱮ ᱤᱝᱞᱤᱥ ᱯᱷᱚᱞᱳ ᱡᱩᱫᱤᱢ ᱵᱟᱲᱟᱭᱟ ᱛᱚᱵᱮ ᱤᱝᱞᱤᱥ ᱠᱚ ᱢᱟᱱᱱᱚᱛᱟᱣᱟᱜᱼᱟ, ᱦᱮᱸ ᱥᱮ ᱵᱟᱝ? ᱢᱟᱱᱮ ᱚᱸᱰᱮ ᱫᱚ ᱡᱩᱫᱤ ᱠᱚ ᱧᱮᱞᱟ ᱡᱮ ᱚᱱᱟ ᱢᱤᱫᱴᱟᱝ ᱫᱟᱜᱮᱨ ᱠᱚᱥᱪᱟᱱ ᱜᱮ ᱡᱩᱫᱤ ᱵᱟᱨ ᱡᱟᱭᱜᱟ ᱨᱮ ᱵᱟᱨ ᱨᱚᱠᱚᱢ ᱟᱠᱟᱱᱟ, ᱚᱛᱷᱚᱪᱚ ᱦᱚᱭᱛᱳ ᱮᱠᱤ ᱜᱮᱛᱚ ᱠᱚᱥᱪᱟᱱ ᱛᱟᱦᱮᱱᱟ, ᱥᱩᱫᱷᱩ ᱢᱟᱛᱨᱚ ᱵᱷᱟᱨᱥᱚᱱ ᱪᱮᱧᱡᱚᱜᱼᱟ ᱥᱮ᱾ ᱛᱚᱠᱷᱚᱱ ᱫᱚ ᱧᱮᱞᱚᱜᱼᱟ ᱦᱚᱭᱛᱳ ᱮᱠᱮᱨ ᱫᱟᱜᱮᱨ ᱦᱟᱸᱰᱮ ᱠᱟᱹᱴᱤᱡ ᱦᱚᱭᱛᱳ ᱡᱩᱫᱤ ᱡᱟᱦᱟᱸ ᱨᱮ ᱵᱷᱩᱞ ᱦᱮᱱᱟᱜᱼᱟ ᱥᱮ ᱥᱯᱮᱞᱤᱝ ᱴᱟᱜ ᱥᱮ ᱞᱟᱭᱤᱱ ᱴᱟᱜ ᱥᱮᱱᱴᱮᱱᱥ ᱴᱟᱜ ᱴᱷᱤᱠ ᱠᱟᱛᱮ ᱢᱟᱱᱮ ᱵᱟᱜᱟᱣ ᱠᱟᱛᱮ ᱚᱞ ᱵᱟᱹᱱᱩᱜᱼᱟ᱾ ᱟᱨ ᱡᱩᱫᱤ ᱧᱮᱞᱚᱜ ᱠᱟᱱᱟ ᱦᱚᱭᱛᱳ ᱚᱸᱰᱮ ᱦᱚᱸ ᱚᱱᱠᱟ ᱜᱮ ᱥᱤᱪᱩᱭᱮᱥᱚᱱ, ᱦᱚᱭᱛᱳ ᱚᱸᱰᱮ ᱦᱚᱸ ᱴᱷᱤᱠ ᱢᱚᱛᱚ ᱥᱯᱮᱞᱤᱝ ᱠᱚ ᱦᱩᱭ ᱫᱟᱲᱮᱭᱟᱜ ᱜᱮᱭᱟ ᱛᱚ ᱜᱳᱞᱢᱟᱞ ᱥᱮ, ᱦᱮᱸ, ᱚᱯᱷᱞᱟᱭᱤᱱ ᱛᱮ ᱡᱩᱫᱤ ᱠᱤᱝᱵᱟ ᱚᱱᱞᱟᱭᱤᱱ ᱛᱮᱦᱚᱸ ᱡᱩᱫᱤ ᱢᱤᱫᱴᱟᱝ ᱵᱟᱨᱭᱟ ᱠᱚᱥᱪᱮᱱ ᱚᱱᱠᱟ ᱦᱚᱭᱛᱳ ᱢᱤᱫᱴᱟᱝ ᱴᱟᱭᱤᱯ ᱨᱮ ᱦᱚᱭᱛᱳ ᱵᱷᱩᱞ ᱛᱟᱦᱮᱸ ᱫᱟᱲᱮᱭᱟᱜ ᱜᱮᱭᱟ, ᱚᱱᱟ ᱫᱚ ᱵᱟᱵᱚᱱ ᱞᱟᱹᱭ ᱫᱟᱲᱮᱭᱟᱜᱼᱟ ᱥᱮ᱾ ᱮᱨᱯᱚᱨ ᱚᱸᱰᱮ ᱫᱚᱠᱚ ᱧᱮᱞᱟ ᱡᱮ ᱤᱝᱞᱤᱥ ᱵᱷᱟᱨᱥᱮᱱ ᱨᱮ ᱡᱟᱦᱟᱸᱴᱟᱜ ᱠᱚᱥᱪᱟᱱ ᱨᱮ ᱩᱛᱛᱚᱨ ᱠᱚ ᱴᱷᱤᱠ ᱠᱟᱫᱟ, ᱦᱟᱱᱟᱴᱟᱜ ᱜᱮᱠᱚ ᱥᱟᱵᱟ᱾ ᱮᱨᱯᱚᱨ ᱦᱤᱱᱫᱤ ᱵᱷᱟᱨᱥᱮᱱ ᱨᱮᱱᱟᱜ ᱫᱚ ᱚᱱᱟ ᱫᱚ ᱡᱩᱫᱤᱭᱳ ᱴᱷᱤᱠ ᱨᱮᱦᱚᱸ ᱦᱚᱭᱛᱳ ᱚᱱᱟ ᱵᱷᱟᱨᱥᱮᱱ ᱴᱟᱜ ᱜᱮ ᱚᱱᱠᱟ ᱮᱞᱟᱣ ᱦᱮᱱᱟᱜᱼᱟ ᱟᱨᱠᱤ, ᱥᱤᱥᱴᱮᱢ ᱴᱟᱜ ᱟᱹᱞᱤᱧᱟᱜ ᱡᱚᱛᱚᱴᱟ ᱵᱩᱡᱽ ᱟᱨᱠᱤ᱾ ᱢᱟᱱᱮ ᱛᱚᱠᱷᱚᱱ ᱫᱚ ᱦᱚᱭᱛᱳ ᱟᱹᱵᱤᱱ ᱦᱚᱭᱛᱳ ᱦᱤᱱᱫᱤ ᱵᱷᱟᱨᱥᱮᱱ ᱛᱮ ᱯᱟᱲᱦᱟᱣ ᱠᱟᱛᱮ ᱠᱚᱥᱴᱚ ᱠᱟᱛᱮ ᱵᱤᱱ ᱯᱟᱲᱦᱟᱣ ᱮᱱᱟ, ᱮᱨᱯᱚᱨ ᱡᱩᱫᱤ ᱩᱛᱛᱚᱨ ᱡᱚᱠᱷᱚᱱ ᱵᱤᱱ ᱧᱮᱞ ᱠᱮᱫᱟ ᱡᱮ ᱦᱚᱭᱛᱳ ᱴᱷᱤᱠ ᱩᱛᱛᱚᱨ ᱦᱚᱸ ᱡᱩᱫᱤ ᱦᱚᱭᱛᱳ ᱠᱚᱥᱪᱮᱱ ᱴᱟᱜ ᱴᱷᱤᱠ ᱢᱚᱛᱚ ᱵᱟᱠᱚ ᱮᱢ ᱫᱟᱲᱮ ᱠᱟᱣᱫᱟ, ᱟᱨᱚ ᱵᱤᱥᱮᱥ ᱠᱟᱭᱛᱮ ᱪᱮᱫᱟᱜ ᱥᱮ ᱠᱤᱪᱷᱩ ᱠᱤᱪᱷᱩ ᱢᱟᱱᱮ ᱣᱟᱨᱰ ᱫᱚ ᱧᱮᱞ ᱦᱩᱭ ᱠᱟᱱᱟ ᱟᱨᱠᱤ, ᱚᱱᱟ ᱫᱚ ᱟᱹᱰᱤ ᱜᱚᱝᱠᱮ ᱠᱚᱦᱚᱸ ᱠᱚ ᱵᱤᱵᱷᱤᱱᱱᱚ ᱚᱱᱞᱟᱭᱤᱱ ᱨᱮᱦᱚᱸ ᱞᱤᱧ ᱯᱷᱚᱞᱳ ᱠᱟᱫᱟ ᱟᱨᱠᱤ, ᱚᱸᱰᱮ ᱠᱚ ᱞᱟᱹᱭ ᱦᱚᱪᱚᱭᱮᱫᱟ ᱡᱮ ᱢᱟᱱᱮ ᱦᱤᱱᱫᱤ ᱵᱷᱟᱨᱥᱮᱱ ᱨᱮᱫᱚ ᱠᱤᱪᱷᱩ ᱠᱤᱪᱷᱩ ᱢᱟᱱᱮ ᱣᱟᱨᱰ ᱨᱮᱱᱟᱜ ᱢᱟᱱᱮ ᱡᱮᱢᱚᱱ ᱞᱤᱧ ᱥᱟᱵ ᱫᱟ ᱤᱭᱩ, ᱤᱭᱩ ᱢᱟᱱᱮ ᱫᱚ ᱟᱯᱱᱤ, ᱛᱩᱢᱤ, ᱛᱩᱭ, ᱡᱩᱫᱤ ᱵᱟᱝᱞᱟ ᱛᱮᱞᱤᱧ ᱞᱟᱹᱭᱟ ᱟᱨᱠᱤ, ᱢᱤᱫᱴᱟᱝ ᱠᱟᱛᱷᱟ ᱛᱮᱜᱮ ᱯᱮᱭᱟ ᱵᱩᱡᱷᱟᱹᱜ ᱠᱟᱱᱟ᱾ ᱠᱤᱱᱛᱩ ᱦᱤᱱᱫᱤ ᱨᱮᱫᱚ ᱚᱱᱠᱟ ᱠᱤᱪᱷᱩ ᱠᱤᱪᱷᱩ ᱢᱟᱱᱮ ᱚᱱᱟ ᱫᱚ ᱡᱟᱥᱴ ᱥᱟᱯᱳᱡ ᱮᱠᱡᱟᱢᱯᱮᱞ ᱦᱤᱥᱟᱹᱵ ᱞᱤᱧ ᱞᱟᱹᱭ ᱮᱫᱟ, ᱠᱤᱱᱛᱩ ᱢᱟᱱᱮ ᱪᱮᱫ ᱞᱤᱧ ᱢᱮᱱᱟ, ᱚᱱᱠᱟ ᱜᱮ ᱢᱤᱫᱴᱟᱝ ᱣᱟᱨᱰ ᱨᱮᱱᱟᱜ ᱟᱹᱰᱤ ᱩᱥᱛᱟᱹᱭ ᱢᱟᱱᱮ ᱦᱚᱭᱛᱳ ᱦᱤᱱᱫᱤ ᱨᱮᱫᱚ ᱠᱟᱹᱴᱤᱡ ᱠᱚᱢ ᱜᱮᱭᱟ, ᱥᱮ ᱚᱱᱟ ᱠᱚᱨᱮᱱᱟᱜ ᱢᱟᱱᱮ ᱫᱚ ᱠᱟᱹᱴᱤᱡ ᱯᱟᱨᱯᱷᱮᱠᱴ ᱧᱚᱜ ᱵᱟᱝ ᱧᱟᱢᱚᱜᱼᱟ ᱟᱨᱠᱤ ᱯᱟᱸᱡᱟ ᱞᱮᱠᱷᱟᱱ ᱦᱚᱭᱛᱳ᱾ ᱠᱤᱱᱛᱩ ᱤᱝᱞᱤᱥ ᱨᱮᱱᱟᱜ ᱫᱚ ᱢᱤᱫᱴᱟᱝ ᱣᱟᱨᱰ ᱛᱮᱜᱮ ᱟᱹᱰᱤ ᱠᱤᱪᱷᱩ ᱵᱩᱡᱷᱟᱹᱜᱼᱟ ᱟᱨᱠᱤ, ᱥᱤᱪᱩᱭᱮᱥᱚᱱ ᱚᱱᱩᱡᱟᱭᱤ ᱟᱨᱠᱤ᱾ ᱦᱮᱸ ᱥᱮ ᱵᱟᱝ? ᱟᱪᱪᱷᱟ, ᱦᱮᱸ, ᱛᱚ ᱟᱵᱚ, ᱤᱧ ᱴᱷᱮᱡ ᱢᱟᱱᱮ ᱟᱭᱢᱟ ᱞᱮᱠᱟᱱᱟᱜ ᱠᱚᱥᱪᱮᱱ ᱢᱮᱱᱟᱜᱼᱟ, ᱛᱚ ᱴᱷᱤᱠ ᱟᱪᱷᱮ, ᱱᱚᱣᱟ ᱠᱤᱪᱷᱩ ᱵᱷᱤᱭᱩᱣᱟᱨᱥ ᱠᱚ ᱵᱩᱡᱽ ᱠᱮᱫᱟ᱾ ᱛᱚ ᱱᱤᱛᱚᱜ ᱢᱟ ᱠᱚᱥᱪᱮᱱ ᱢᱟ ᱱᱚᱣᱟ ᱥᱟᱞᱟᱜ ᱞᱤᱧ ᱞᱟᱹᱭ ᱥᱟᱞᱟᱜ ᱫᱟ ᱟᱨ ᱢᱤᱫᱴᱟᱝ ᱠᱟᱛᱷᱟ᱾ ᱛᱚ ᱱᱤᱛᱚᱜ ᱚᱠᱛᱚ ᱨᱮᱫᱚ ᱢᱮᱱ ᱪᱮᱫ ᱞᱤᱧ ᱢᱮᱱᱟ, ᱤᱝᱞᱤᱥ ᱵᱷᱟᱨᱥᱮᱱ ᱫᱚ ᱡᱮᱠᱳᱱᱳ ᱜᱤᱫᱽᱨᱟᱹ ᱜᱮ ᱟᱹᱰᱤ ᱡᱚᱨᱩᱨᱤ ᱜᱮ ᱛᱟᱵᱚᱱᱟ᱾ ᱪᱮᱫᱟᱜ ᱥᱮ ᱱᱚᱣᱟ ᱫᱚ ᱟᱹᱞᱤᱧ ᱞᱤᱧ ᱯᱷᱮᱥ ᱠᱟᱫᱟ, ᱟᱹᱞᱤᱧᱟᱜ ᱢᱟᱱᱮ ᱠᱚᱥᱴᱚ ᱜᱮᱞᱤᱧ ᱞᱟᱹᱭ ᱠᱮᱫ ᱛᱟᱹᱞᱤᱧᱟ ᱟᱨᱠᱤ, ᱟᱹᱵᱤᱱᱟᱜ ᱤᱭᱟᱹ ᱨᱮ ᱟᱨᱠᱤ᱾ ᱪᱮᱫᱟᱜ ᱥᱮ ᱡᱮᱦᱮᱛᱩ ᱠᱩᱠᱞᱤ ᱵᱤᱱ ᱫᱚᱦᱚᱭᱮᱫᱟ, ᱟᱹᱞᱤᱧ ᱞᱤᱧ ᱯᱷᱮᱥ ᱠᱟᱫᱟ ᱚᱞᱨᱮᱰᱤ ᱢᱤᱫᱴᱟᱝ, ᱢᱟᱱᱮ ᱟᱹᱰᱤ ᱢᱟᱨᱟᱝ ᱢᱤᱫᱴᱟᱝ ᱢᱟᱱᱮ ᱥᱤᱪᱩᱭᱮᱥᱚᱱ, ᱢᱟᱱᱮ ᱛᱚᱠᱷᱚᱱ ᱡᱟᱞᱤᱧ ᱵᱩᱡᱷᱟᱹᱣ ᱞᱮᱫᱟ, ᱟᱹᱞᱤᱧ ᱞᱟᱹᱭ ᱫᱟ ᱡᱮ ᱱᱚᱣᱟ ᱞᱟᱭᱤᱱ ᱛᱮ ᱯᱟᱲᱦᱟᱣ ᱠᱟᱛᱮ ᱠᱟᱹᱴᱤᱡ ᱟᱹᱰᱤ ᱥᱚᱢᱚᱥᱥᱟ ᱜᱮᱭᱟ ᱥᱚᱛᱛᱤ ᱜᱮ᱾ ᱮᱠ ᱛᱚ ᱟᱨᱛᱷᱤᱠ ᱛᱮ ᱡᱩᱫᱤ ᱵᱤᱱ ᱫᱩᱨᱵᱚᱞ ᱜᱮᱭᱟ, ᱟᱨᱚ ᱵᱷᱟᱨᱥᱮᱱ ᱡᱩᱫᱤ ᱚᱱᱠᱟ ᱠᱚ ᱢᱮᱛᱟ ᱵᱤᱱᱟ ᱡᱮ ᱤᱝᱞᱤᱥ ᱵᱷᱟᱨᱥᱮᱱ ᱛᱮ ᱯᱟᱲᱦᱟᱣ ᱦᱩᱭᱩᱜ ᱛᱟᱵᱤᱱᱟ, ᱛᱟᱦᱚᱞᱮ ᱟᱹᱵᱤᱱ ᱛᱚ ᱟᱫᱚ ᱜᱚᱴᱟ ᱥᱮᱫ ᱛᱮᱵᱤᱱ ᱡᱚᱵᱫᱚᱜ ᱠᱟᱱᱟ ᱥᱮ, ᱟᱫᱚ ᱚᱸᱰᱮ ᱠᱷᱚᱱ ᱫᱚ ᱥᱴᱟᱰᱤ ᱢᱟᱱᱮ ᱪᱮᱛᱟᱱ ᱥᱮᱫ ᱡᱟᱹᱨᱤ ᱟᱹᱰᱤ ᱢᱩᱥᱠᱤᱞ ᱜᱮᱭᱟ ᱟᱨᱠᱤ᱾ ᱮᱠ ᱱᱚᱛᱮ ᱟᱨᱛᱷᱤᱠ ᱵᱤᱱ ᱫᱩᱨᱵᱚᱞ ᱜᱮᱭᱟ, ᱯᱞᱟᱥ ᱤᱝᱞᱤᱥ ᱵᱷᱟᱨᱥᱮᱱ, ᱟᱹᱵᱤᱱ ᱚᱠᱟᱴᱟᱜ ᱵᱤᱱ ᱥᱟᱢᱞᱟᱣᱟ ᱟᱨᱠᱤ᱾ ᱟᱹᱞᱤᱧᱟᱜ ᱯᱚᱠᱠᱷᱮ ᱫᱚᱞᱤᱧ ᱢᱚᱱᱮᱭᱮᱫᱟ ᱱᱚᱣᱟ ᱫᱚ ᱠᱟᱹᱴᱤᱡ ᱢᱟᱱᱮ ᱜᱤᱫᱽᱨᱟᱹ ᱠᱷᱚᱱ ᱡᱩᱫᱤ ᱠᱟᱹᱴᱤᱡ ᱜᱮ ᱱᱚᱣᱟ ᱠᱚ ᱪᱮᱛᱟᱱ ᱨᱮ ᱣᱟᱠᱤᱵᱚᱞ ᱛᱟᱦᱮᱸ ᱠᱚᱜᱼᱟ ᱥᱮ, ᱢᱟᱱᱮ ᱠᱤᱪᱷᱩ ᱠᱤᱪᱷᱩ ᱠᱷᱮᱛᱨᱮ ᱱᱤᱡᱮ ᱧᱮᱞ ᱦᱩᱭ ᱠᱟᱱᱟ ᱟᱨᱠᱤ, ᱱᱤᱡᱮ ᱴᱤᱭᱩᱥᱤᱱᱤ ᱯᱟᱲᱦᱟᱣ ᱦᱩᱭ ᱞᱮᱱᱟ ᱟᱨᱠᱤ, ᱠᱚᱞᱮᱡᱽ ᱪᱚᱞᱟᱠᱟᱞᱤᱱ ᱜᱮ ᱜᱤᱫᱽᱨᱟᱹ ᱠᱚ ᱯᱟᱲᱦᱟᱣ ᱦᱩᱭᱩᱜ ᱠᱟᱱ ᱛᱟᱦᱮᱸ ᱟᱨᱠᱤ᱾ ᱛᱚᱠᱷᱚᱱ ᱧᱮᱞ ᱦᱩᱭ ᱠᱟᱱᱟ ᱡᱮ ᱵᱟᱝ, ᱢᱟᱱᱮ ᱠᱤᱪᱷᱩ ᱠᱤᱪᱷᱩ ᱠᱷᱮᱛᱨᱮ ᱫᱚ ᱱᱚᱝᱠᱟ ᱢᱟᱱᱮ ᱜᱤᱫᱽᱨᱟᱹᱣᱟᱜ ᱵᱮᱱᱤᱯᱷᱤᱴ ᱦᱮᱱᱟᱜᱼᱟ, ᱡᱟᱦᱟᱸᱭ ᱡᱩᱫᱤ 4 ᱯᱚᱨᱡᱚᱱᱛᱚ ᱡᱩᱫᱤ ᱤᱝᱞᱤᱥ ᱢᱤᱰᱤᱭᱟᱢ ᱛᱮ ᱯᱟᱲᱦᱟᱜᱼᱟ ᱟᱨᱠᱤ, ᱛᱟᱦᱚᱞᱮ ᱠᱤᱱᱛᱩ ᱚᱱᱟ ᱡᱟᱦᱟᱸ ᱢᱤᱫᱴᱟᱝ ᱵᱟᱠᱚ ᱞᱟᱹᱭᱟ ᱡᱟᱦᱟᱸ ᱵᱩᱱᱤᱭᱟᱹᱫ, ᱡᱟᱦᱟᱸ ᱚᱲᱟᱜ ᱨᱮ ᱡᱩᱫᱤ ᱵᱩᱱᱤᱭᱟᱹᱫ, ᱡᱟᱦᱟᱸ ᱯᱷᱟᱣᱩᱱᱰᱮᱥᱚᱱ ᱡᱩᱫᱤ ᱥᱚᱠᱛᱚ ᱛᱟᱦᱮᱱᱟ ᱥᱮ, ᱩᱱᱤ ᱪᱮᱛᱟᱱ ᱥᱮᱫ ᱫᱚ ᱟᱫᱚ ᱦᱚᱭᱛᱳ ᱦᱟᱞᱠᱟ ᱢᱟᱱᱮ ᱠᱚᱥᱴᱚ ᱛᱮᱜᱮ ᱦᱚᱭᱛᱳ ᱟᱹᱰᱤ ᱠᱤᱪᱷᱩᱭ ᱛᱮᱭᱟᱨ ᱫᱟᱲᱮᱭᱟᱜᱼᱟ ᱟᱨᱠᱤ᱾ ᱚᱱᱠᱟᱞᱤᱧ ᱢᱚᱱᱮᱭᱟ ᱟᱹᱞᱤᱧᱟᱜ ᱤᱭᱟᱹ᱾ ᱥᱟᱹᱨᱤᱜᱮ, ᱥᱟᱹᱨᱤᱜᱮ, ᱟᱨ ᱟᱹᱰᱤ ᱥᱟᱨᱦᱟᱣ, ᱡᱮᱦᱮᱛᱩ ᱟᱵᱮᱱ ᱱᱚᱣᱟ ᱛᱷᱤᱭᱳᱨᱤᱴᱤᱠᱮᱞ ᱮᱱᱥᱟᱨ ᱵᱟᱝ ᱞᱟᱹᱭ ᱠᱟᱛᱮ ᱟᱹᱰᱤ ᱯᱨᱮᱠᱴᱤᱠᱮᱞ ᱮᱱᱥᱟᱨ ᱵᱮᱱ ᱞᱟᱹᱭ ᱠᱮᱫᱟ, ᱡᱟᱦᱟᱸ ᱫᱚ ᱟᱵᱮᱱ ᱵᱮᱱ ᱯᱷᱮᱥ ᱨᱮᱰᱤ ᱠᱟᱫᱟ᱾ ᱛᱚ ᱱᱚᱣᱟ ᱠᱚ ᱮᱱᱥᱟᱨ ᱫᱷᱟᱨᱟ ᱛᱮᱜᱮ ᱟᱹᱞᱤᱧ ᱦᱚᱸ ᱵᱷᱤᱭᱩᱣᱟᱨᱥ ᱛᱷᱚᱲᱟ ᱞᱤᱧ ᱞᱟᱹᱭ ᱟᱠᱚᱣᱟ, ᱡᱮᱦᱮᱛᱩ ᱱᱤᱛᱚᱜ ᱜᱤᱫᱽᱨᱟᱹ ᱟᱵᱚᱨᱮᱱ ᱠᱟᱹᱴᱤᱡ ᱜᱮ ᱦᱮᱱᱟᱜ ᱠᱚᱣᱟ, ᱟᱨ ᱱᱤᱛᱚᱜ ᱠᱷᱚᱡ ᱱᱚᱣᱟ ᱵᱷᱤᱰᱤᱭᱳ ᱫᱷᱟᱨᱟ ᱛᱮ ᱢᱟᱫᱽᱫᱷᱚᱢ ᱛᱮ ᱟᱯᱮ ᱯᱮ ᱵᱩᱡᱽ ᱫᱟᱲᱮᱭᱟᱜ ᱠᱟᱱᱟ ᱡᱮ ᱛᱤᱱᱟᱹᱜ ᱤᱢᱯᱚᱨᱴᱮᱱᱴᱟ, ᱱᱤᱛ ᱠᱷᱚᱱ ᱜᱮ ᱤᱱᱟᱹᱜ ᱤᱢᱯᱚᱨᱴᱮᱱᱴ ᱢᱮᱱᱟᱜᱼᱟ ᱵᱚᱨᱛᱚᱢᱟᱱ ᱜᱮ᱾ ᱛᱚ ᱯᱷᱤᱭᱩᱪᱟᱨ ᱫᱚ ᱤᱝᱞᱤᱥ ᱟᱨ ᱤᱝᱞᱤᱥ ᱥᱤᱪᱩᱭᱮᱥᱚᱱ ᱦᱩᱭ ᱫᱟᱲᱮᱭᱟᱜᱼᱟ᱾ ᱛᱚᱵᱮ ᱟᱵᱚᱨᱮᱱ ᱵᱚᱭᱦᱟᱭ ᱢᱮᱱ ᱠᱮᱫ ᱞᱮᱠᱟ ᱡᱮ ᱯᱷᱟᱣᱩᱱᱰᱮᱥᱚᱱ ᱜᱮ ᱛᱚᱵᱮ ᱱᱤᱛᱚᱜ ᱵᱩᱡᱽ ᱞᱮᱱᱠᱷᱟᱱ ᱯᱷᱟᱣᱩᱱᱰᱮᱥᱚᱱ ᱜᱮ ᱛᱚᱵᱮ ᱟᱵᱚᱣᱟᱜ ᱢᱚᱡᱽᱵᱩᱛ ᱫᱚᱨᱠᱟᱨ, ᱡᱟᱛᱮ ᱤᱱ ᱯᱷᱤᱭᱩᱪᱟᱨ ᱟᱵᱚ ᱢᱟᱱᱮ ᱯᱨᱚᱵᱞᱮᱢᱥ ᱟᱨᱚ ᱵᱟᱹᱲᱛᱤ ᱵᱟᱵᱚᱱ ᱯᱷᱮᱥ ᱫᱟᱲᱮᱭᱟᱜ᱾ ᱛᱚ ᱠᱟᱛᱷᱟ ᱢᱟ ᱱᱚᱝᱠᱟᱭᱮᱱ ᱜᱮ, ᱱᱤᱛᱚᱜ ᱵᱟᱨ ᱯᱮ ᱠᱟᱛᱷᱟ ᱟᱭᱢᱟ ᱠᱤᱪᱷᱩ ᱜᱟᱞᱢᱟᱨᱟᱣ ᱦᱩᱭᱱᱟ ᱱᱚᱣᱟ, ᱚᱱᱟ ᱤᱢᱯᱚᱨᱴᱮᱱᱥ ᱚᱯᱷ ᱤᱝᱞᱤᱥ ᱟᱨ ᱪᱮᱫᱟᱜ ᱪᱮᱫ ᱫᱚᱨᱠᱟᱨ ᱚᱱᱟ ᱱᱤᱭᱮᱛᱮ᱾ ᱛᱚ ᱱᱮᱠᱥᱴ ᱠᱚᱥᱪᱮᱱ ᱫᱚ ᱱᱚᱣᱟ ᱟᱹᱞᱤᱧᱟᱜ ᱟᱵᱮᱱ ᱛᱟᱞᱟᱨᱮ ᱛᱟᱦᱮᱱᱟ᱾ ᱮᱠᱟᱞ, ᱮᱠᱟᱞ᱾ ᱰᱤᱥᱠᱟᱥ ᱛᱚ ᱠᱚᱥᱪᱮᱱ ᱱᱤᱛᱚᱜ ᱟᱵᱮᱱ ᱛᱟᱞᱟᱨᱮ ᱱᱚᱣᱟ ᱞᱤᱧ ᱠᱩᱞᱤ ᱵᱮᱱᱟ ᱡᱮ ᱟᱵᱚ ᱱᱤᱛᱚᱜ ᱯᱨᱚᱵᱞᱮᱢ ᱢᱟ ᱤᱝᱞᱤᱥ ᱠᱟᱱ, ᱛᱚ ᱪᱮᱫᱟᱜ ᱵᱚᱱ, ᱢᱟᱱᱮ ᱪᱮᱫ ᱞᱮᱠᱟ ᱫᱷᱟᱨᱟ ᱛᱮᱵᱚᱱ ᱪᱮᱫ ᱫᱟᱲᱮᱭᱟᱜᱼᱟ ᱟᱨ ᱚᱠᱟᱴᱟᱜ ᱫᱚ ᱠᱟᱱᱟ ᱢᱟᱱᱮ ᱟᱞᱜᱟ ᱵᱤᱫᱷᱤ? ᱛᱚ ᱟᱵᱮᱱᱟᱜ ᱢᱟᱭᱤᱱᱰ ᱨᱮ ᱪᱮᱫ ᱞᱮᱠᱟ ᱵᱮᱱ ᱵᱩᱡᱽ ᱫᱟ ᱟᱨ ᱚᱠᱟ ᱚᱠᱟ ᱡᱤᱱᱤᱥ ᱵᱚᱱ ᱯᱷᱚᱞᱳ ᱞᱮᱠᱷᱟᱡ ᱟᱵᱚ ᱟᱹᱰᱤ ᱜᱮ ᱮᱠᱟᱞ ᱜᱮ ᱵᱚᱱ ᱯᱷᱚᱞᱳ ᱞᱮᱠᱷᱟᱡ ᱦᱟᱞᱠᱟ ᱢᱟᱪᱷᱟᱛᱮ ᱥᱮ ᱟᱞᱜᱟ ᱢᱟᱪᱷᱟᱛᱮ ᱵᱚᱱ ᱪᱮᱫ ᱫᱟᱲᱮᱭᱟᱜᱼᱟ᱾ ᱡᱮᱦᱮᱛᱩ ᱞᱮᱝᱜᱩᱭᱮᱡᱽ ᱪᱮᱫ ᱫᱚ ᱟᱞᱜᱟ ᱡᱤᱱᱤᱥ ᱫᱚ ᱵᱟᱝ ᱠᱟᱱᱟ, ᱮᱱᱛᱮ ᱨᱮᱦᱚᱸ ᱟᱹᱞᱤᱧ ᱵᱟᱰᱟᱭ ᱥᱟᱱᱟ ᱞᱤᱧᱟ ᱟᱵᱮᱱᱟᱜ ᱢᱚᱪᱟ ᱠᱷᱚᱱ᱾ ᱛᱚ ᱠᱤᱪᱷᱩ ᱞᱟᱹᱭ ᱛᱟᱵᱚᱱ ᱵᱮᱱ᱾ ᱮᱠᱟᱞ, ᱛᱚ ᱱᱚᱣᱟ ᱠᱩᱠᱞᱤ ᱫᱚᱦᱚ ᱞᱟᱹᱜᱤᱫ ᱛᱮ ᱟᱹᱰᱤ ᱟᱹᱰᱤ ᱥᱟᱨᱦᱟᱣ᱾ ᱛᱚ ᱱᱚᱣᱟ ᱠᱚ ᱢᱟᱱᱮ ᱪᱮᱫ ᱞᱤᱧ ᱢᱮᱱᱟ, ᱱᱤᱛᱚᱜᱟᱜ ᱯᱷᱤᱞᱰ ᱫᱚ ᱮᱢᱚᱱ ᱟᱠᱟᱱᱟ, ᱪᱮᱫ ᱞᱤᱧ ᱢᱮᱱᱟ, ᱟᱵᱚ ᱫᱚ ᱢᱟᱱᱮ ᱥᱟᱱᱛᱟᱞᱤ ᱡᱟᱦᱟᱸ ᱜᱤᱫᱽᱨᱟᱹ ᱵᱚᱱ ᱯᱟᱲᱦᱟᱜ ᱠᱟᱱᱟ, ᱪᱮᱫᱟᱜ ᱥᱮ ᱱᱤᱛᱚᱜ ᱫᱚ ᱚᱞᱨᱮᱰᱤ ᱢᱟᱱᱮ ᱟᱵᱚ ᱯᱮᱭᱟ ᱵᱷᱟᱥᱟ ᱫᱚ ᱚᱞᱨᱮᱰᱤ ᱢᱟᱱᱮ ᱱᱤᱛᱚᱜ ᱫᱚ ᱢᱟᱭᱤᱱᱰ ᱨᱮᱫᱚ ᱟᱹᱪᱩᱨᱚᱜ ᱠᱟᱱ ᱛᱟᱵᱚᱱᱟ, ᱥᱮ ᱦᱚᱭᱛᱚ ᱵᱚᱱ ᱡᱚᱛᱚ ᱜᱤᱫᱽᱨᱟᱹ ᱜᱮ ᱦᱚᱭᱛᱚ ᱠᱚ ᱥᱮᱬᱟᱭᱮᱫ ᱛᱟᱵᱚᱱᱟ ᱟᱨᱠᱤ᱾ ᱫᱷᱚᱨᱚ ᱡᱩᱫᱤ ᱟᱹᱞᱤᱧᱟᱜ ᱱᱚᱛᱮ ᱜᱮᱞᱤᱧ ᱞᱟᱹᱭᱟ ᱟᱨᱠᱤ, ᱡᱮᱦᱮᱛᱩ ᱵᱟᱝᱞᱟ ᱢᱤᱰᱤᱭᱟᱢ, ᱥᱟᱱᱛᱟᱞᱤ ᱢᱟ ᱚᱲᱟᱜ ᱛᱮᱵᱚᱱ ᱫᱚᱵᱚᱱ ᱞᱟᱹᱭᱮᱫ ᱜᱮᱭᱟ ᱟᱨᱠᱤ, ᱪᱟᱞᱟᱜ ᱠᱟᱱ ᱜᱮᱭᱟ, ᱚᱱᱟ ᱫᱚ ᱜᱤᱫᱽᱨᱟᱹ ᱚᱴᱳᱢᱮᱴᱤᱠ ᱮ ᱥᱮᱬᱟᱭᱮᱫᱟᱭ᱾ ᱡᱟᱦᱟᱸ ᱟᱛᱳ ᱯᱟᱲᱟ ᱠᱚᱨᱮ ᱠᱚ ᱛᱟᱦᱮᱱ ᱠᱟᱱᱟ, ᱦᱚᱭᱛᱚ ᱵᱟᱡᱟᱨ ᱠᱚᱨᱮ ᱫᱚ ᱚᱱᱟ ᱫᱚ ᱵᱟᱹᱞᱤᱧ ᱞᱟᱹᱭ ᱫᱟᱲᱮᱭᱟᱜᱼᱟ ᱪᱮᱫ ᱞᱮᱠᱟ ᱚᱸᱰᱮᱱᱟᱜ ᱥᱤᱥᱴᱮᱢ ᱠᱚ ᱥᱮ ᱵᱷᱟᱥᱟ ᱫᱚᱞᱤᱧ ᱢᱚᱱᱮᱭᱟ ᱡᱚᱛᱚ ᱡᱟᱦᱟᱸ ᱜᱮ ᱵᱷᱟᱥᱟ ᱪᱚᱨᱪᱟ ᱞᱮᱠᱷᱟᱱ ᱜᱮ ᱦᱚᱭᱛᱚ ᱚᱱᱟ ᱵᱷᱟᱥᱟ ᱫᱚ ᱥᱮᱬᱟ ᱜᱟᱱᱚᱜᱼᱟ᱾ ᱟᱫᱚ ᱱᱤᱛᱚᱜ ᱫᱚ ᱦᱚᱭᱛᱚ ᱤᱝᱞᱤᱥ ᱫᱚ ᱮᱢᱚᱱ ᱟᱠᱟᱱᱟ, ᱟᱹᱞᱤᱧ ᱫᱚᱞᱤᱧ ᱢᱚᱱᱮᱭᱟ ᱡᱮ ᱱᱚᱣᱟ ᱫᱚ ᱦᱟᱱᱮ ᱠᱟᱹᱴᱤᱡ ᱠᱷᱚᱱ ᱜᱮ ᱢᱤᱫᱴᱟᱝ ᱵᱚᱛᱚᱨ ᱞᱮᱠᱟ ᱟᱨᱠᱤ, ᱞᱟᱹᱭᱟᱠᱚ ᱱᱚᱣᱟ ᱫᱚ ᱢᱤᱫᱴᱟᱝ ᱟᱹᱰᱤ ᱥᱴᱨᱚᱝ ᱜᱮᱭᱟ, ᱥᱮ ᱟᱹᱰᱤ ᱡᱚᱴᱤᱞ ᱵᱷᱟᱥᱟ ᱥᱮ ᱢᱤᱫᱴᱟᱝ ᱡᱚᱴᱤᱞ ᱢᱤᱫᱴᱟᱝ ᱥᱟᱵᱡᱮᱠᱴ ᱠᱟᱱᱟ᱾ ᱮᱠᱪᱩᱭᱮᱞᱤ ᱥᱟᱵᱡᱮᱠᱴ ᱜᱮᱠᱚ ᱞᱟᱹᱭᱟ ᱟᱨᱠᱤ, ᱵᱷᱟᱥᱟ ᱢᱮᱱᱛᱮ ᱫᱚ ᱦᱚᱭᱛᱚ ᱮᱠᱷᱚᱱᱳ ᱯᱚᱨᱡᱚᱱᱛᱚ ᱦᱚᱭᱛᱚ ᱩᱱᱟᱹᱜ ᱵᱟᱠᱚ, ᱢᱟᱱᱮ ᱚᱱᱠᱟ ᱫᱚ ᱵᱟᱠᱚ ᱢᱚᱱᱮᱭᱟᱜ ᱠᱟᱱᱟ ᱡᱮ ᱥᱟᱵᱡᱮᱠᱴ ᱦᱤᱥᱟᱹᱵ ᱛᱮᱜᱮ ᱦᱚᱭᱛᱚ ᱟᱵᱚᱨᱮᱱ ᱡᱮᱠᱳᱱᱳ ᱦᱚᱲ ᱜᱮ ᱦᱚᱭᱛᱚ ᱚᱱᱠᱟ ᱠᱚ ᱢᱚᱱᱮ ᱛᱟᱵᱚᱱᱟ ᱟᱨᱠᱤ᱾ ᱟᱹᱞᱤᱧᱟᱜ ᱢᱚᱱᱮ ᱫᱚᱭ ᱞᱟᱹᱭᱟ, ᱠᱟᱨᱚᱱ ᱤᱝᱞᱤᱥ ᱫᱚ ᱠᱤᱪᱷᱩ ᱠᱤᱪᱷᱩ ᱣᱟᱨᱰ ᱠᱚᱫᱚ ᱮᱢᱚᱱ ᱦᱮᱱᱟᱜᱼᱟ ᱥᱮ, ᱢᱟᱱᱮ ᱚᱱᱟ ᱠᱚ ᱢᱚᱱᱮ ᱫᱚᱦᱚ ᱠᱟᱹᱴᱤᱡ ᱤᱭᱟᱹ ᱜᱮᱭᱟ ᱛᱚ, ᱟᱹᱰᱤ ᱥᱴᱨᱚᱝ ᱜᱮᱭᱟ᱾ ᱚᱱᱟ ᱛᱮᱜᱮ ᱦᱚᱭᱛᱚ ᱤᱝᱞᱤᱥ ᱠᱚᱨᱮ ᱦᱚᱭᱛᱚ ᱟᱹᱰᱤ ᱜᱤᱫᱽᱨᱟᱹ ᱜᱮ ᱦᱚᱭᱛᱚ ᱚᱱᱟ ᱨᱮᱫᱚ ᱠᱟᱹᱴᱤᱡ ᱠᱟᱪᱟ ᱦᱚᱭᱛᱚ ᱠᱚ ᱛᱟᱦᱮᱸ ᱫᱟᱲᱮᱭᱟᱜᱼᱟ ᱟᱨᱠᱤ, ᱥᱮ ᱱᱤᱡᱮ ᱦᱚᱸ ᱛᱟᱦᱮᱸ ᱦᱩᱭ ᱞᱮᱱᱟ ᱟᱨᱠᱤ᱾ ᱴᱷᱤᱠ, ᱴᱷᱤᱠ᱾ ᱛᱚ ᱚᱱᱟ ᱡᱮ ᱱᱤᱛᱚᱜ ᱫᱚ ᱮᱢᱱᱤ ᱛᱮᱜᱮ ᱛᱚ ᱡᱮᱦᱮᱛᱩ ᱢᱟᱱᱮ ᱟᱵᱚᱨᱮᱱ ᱵᱤᱥᱮᱥ ᱠᱚᱨᱮ ᱦᱚᱲ ᱜᱤᱫᱽᱨᱟᱹ ᱫᱚ ᱱᱤᱛᱚᱜ ᱡᱩᱫᱤ ᱵᱤᱱ ᱧᱮᱞᱟ ᱡᱮ ᱱᱤᱛᱚᱜ ᱫᱚ ᱯᱩᱱᱭᱟ ᱵᱷᱟᱥᱟ ᱛᱮ ᱟᱹᱰᱤ ᱜᱤᱫᱽᱨᱟᱹ ᱜᱮ ᱦᱚᱭᱛᱚ ᱠᱚ ᱨᱚᱲ ᱫᱟᱲᱮᱭᱟᱜᱼᱟ ᱟᱨᱠᱤ᱾ ᱪᱮᱫᱟᱜ ᱥᱮ ᱟᱞᱮ ᱥᱮᱫ ᱜᱮ ᱵᱮᱝᱜᱚᱞ ᱨᱮ ᱡᱩᱫᱤ ᱵᱤᱱ ᱧᱮᱞᱟ, ᱵᱮᱝᱜᱚᱞᱤ, ᱥᱟᱱᱛᱟᱞᱤ, ᱦᱤᱱᱫᱤ, ᱤᱝᱞᱤᱥ, ᱦᱮᱸ ᱥᱮ ᱵᱟᱝ? ᱤᱝᱞᱤᱥ ᱫᱚ ᱦᱚᱭᱛᱚ ᱵᱟᱠᱚ ᱩᱱᱟᱹᱜ, ᱠᱟᱹᱴᱤᱡ ᱡᱩᱫᱤ ᱠᱚ ᱠᱷᱟᱴᱟᱜᱼᱟ ᱦᱚᱭᱛᱚ ᱞᱤᱧ ᱢᱚᱱᱮ ᱫᱟᱲᱮᱭᱟᱜᱼᱟ, ᱡᱮᱦᱮᱛᱩ ᱦᱤᱱᱫᱤ ᱵᱷᱟᱥᱟ ᱠᱚ ᱥᱮᱬᱟᱭᱮᱫᱟ ᱚᱴᱳᱢᱮᱴᱤᱠ ᱱᱤᱛᱚᱜ ᱵᱷᱤᱰᱤᱭᱳ ᱧᱮᱞ ᱠᱟᱛᱮ ᱥᱮ ᱚᱱᱞᱟᱭᱤᱱ ᱨᱮᱱᱟᱜ ᱵᱤᱵᱷᱤᱱᱱᱚ ᱵᱷᱤᱰᱤᱭᱳ ᱠᱚ ᱧᱮᱞ ᱠᱟᱛᱮ ᱜᱮ ᱱᱤᱛᱚᱜ ᱦᱤᱱᱫᱤ ᱵᱷᱟᱥᱟ ᱫᱚ ᱚᱞᱨᱮᱰᱤ ᱠᱟᱹᱴᱤᱡ ᱠᱟᱹᱴᱤᱡ ᱜᱤᱫᱽᱨᱟᱹ ᱠᱚ ᱥᱮᱬᱟᱭᱮᱫᱟ, ᱟᱹᱞᱤᱧᱟᱜ ᱢᱚᱱᱮ ᱫᱚ ᱞᱟᱹᱭᱟ᱾ ᱛᱚ ᱚᱱᱠᱟᱜᱮ ᱱᱚᱣᱟ ᱠᱚᱦᱚᱸ ᱡᱩᱫᱤ ᱤᱝᱞᱤᱥ ᱠᱚᱱᱴᱮᱱᱴ ᱵᱤᱵᱷᱤᱱᱱᱚ ᱚᱱᱠᱟ ᱪᱮᱱᱮᱞ ᱦᱮᱱᱟᱜᱼᱟ, ᱡᱮᱦᱮᱛᱩ ᱱᱚᱣᱟ ᱤᱝᱞᱤᱥ ᱢᱩᱵᱷᱤ ᱦᱩᱭᱮᱱ, ᱯᱚᱰᱠᱟᱥᱴ ᱡᱟᱦᱟᱸ, ᱛᱟᱨᱯᱚᱨᱮ ᱥᱤᱨᱤᱡᱽ, ᱠᱟᱨᱴᱩᱱ ᱵᱷᱤᱰᱤᱭᱳ ᱠᱚ ᱦᱮᱱᱟᱜᱼᱟ, ᱡᱟᱦᱟᱸ ᱠᱚᱱᱵᱷᱟᱨᱥᱮᱥᱚᱱ ᱦᱮᱱᱟᱜᱼᱟ, ᱡᱟᱦᱟᱸ ᱟᱨᱚ ᱮᱴᱟᱜ ᱫᱤᱥᱚᱢ ᱨᱮᱱᱟᱜ ᱤᱝᱞᱤᱥ ᱪᱮᱱᱮᱞ ᱠᱚ ᱦᱮᱱᱟᱜᱼᱟ, ᱚᱱᱠᱟ ᱵᱤᱵᱷᱤᱱᱱᱚ ᱢᱟᱱᱮ ᱱᱟᱴᱚᱠ ᱟᱠᱟᱨ ᱛᱮᱠᱚ ᱫᱮᱠᱷᱟᱣ ᱮᱫᱟ ᱟᱨᱠᱤ, ᱤᱝᱞᱤᱥ ᱛᱮᱠᱚ ᱜᱟᱞᱢᱟᱨᱟᱣ ᱮᱫᱟ᱾ ᱛᱚ ᱚᱱᱟ ᱠᱚ ᱡᱩᱫᱤ ᱠᱚ ᱧᱮᱞᱟ ᱥᱮ ᱵᱚᱱ ᱧᱮᱞᱟ, ᱦᱚᱭᱛᱳ ᱟᱹᱞᱤᱧ ᱫᱚᱞᱤᱧ ᱢᱚᱱᱮᱭᱟ ᱚᱸᱰᱮ ᱠᱷᱚᱱ ᱜᱮ ᱦᱚᱭᱛᱳ ᱟᱹᱰᱤ ᱠᱤᱪᱷᱩ ᱣᱟᱨᱰ ᱢᱟᱱᱮ ᱵᱷᱳᱠᱟᱵᱩᱞᱟᱨᱤ ᱠᱚᱦᱚᱸ ᱚᱸᱰᱮ ᱢᱟᱱᱮ ᱵᱚᱱ ᱥᱮᱬᱟ ᱫᱟᱲᱮᱭᱟᱜᱼᱟ ᱟᱨᱠᱤ᱾ ᱠᱟᱨᱚᱱ ᱚᱸᱰᱮ ᱛᱚ ᱵᱤᱵᱷᱤᱱᱱᱚ ᱣᱟᱨᱰ ᱠᱚ ᱤᱭᱩᱡᱽ ᱮᱫᱟ ᱥᱮ, ᱚᱸᱰᱮ ᱡᱩᱫᱤ ᱡᱟᱦᱟᱸ ᱦᱚᱭᱛᱳ ᱵᱷᱳᱠᱟᱵᱩᱞᱟᱨᱤ ᱡᱟᱦᱟᱸ ᱣᱟᱨᱰ ᱮ ᱞᱟᱹᱭ ᱠᱮᱫᱟ, ᱚᱱᱟ ᱵᱟᱵᱚᱱ ᱵᱩᱡᱽ ᱞᱮᱫᱟ, ᱚᱸᱰᱮ ᱦᱚᱭᱛᱳ ᱜᱩᱜᱩᱞ ᱨᱮ ᱥᱟᱨᱪ ᱠᱟᱛᱮ ᱦᱚᱸ ᱚᱱᱠᱟ ᱠᱟᱛᱮ ᱠᱤᱪᱷᱩ ᱠᱟᱵᱷᱟᱨ ᱜᱟᱱᱚᱜᱼᱟ ᱟᱨᱠᱤ, ᱡᱟᱦᱟᱸᱭ ᱜᱤᱫᱽᱨᱟᱹ ᱡᱩᱫᱤ ᱢᱚᱱᱮ ᱛᱟᱵᱚᱱᱟᱠᱚ ᱥᱮ ᱟᱵᱚ ᱵᱚᱱ ᱢᱚᱱᱮᱭᱟ ᱟᱨᱠᱤ ᱡᱮ ᱠᱤᱪᱷᱩ ᱫᱚ ᱢᱟᱱᱮ ᱱᱤᱛᱚᱜ ᱫᱚ ᱪᱮᱫᱟᱜ ᱥᱮ ᱡᱟᱦᱟᱸᱭ ᱫᱷᱚᱨᱚ ᱜᱨᱮᱡᱩᱭᱮᱥᱚᱱ ᱠᱚᱢᱯᱞᱤᱴ ᱠᱟᱜ ᱛᱟᱵᱚᱱ, ᱩᱱᱠᱩ ᱫᱚ ᱱᱤᱛᱚᱜ ᱴᱟᱭᱤᱢ ᱠᱚ ᱵᱮᱥᱤ ᱵᱟᱹᱱᱩᱜᱼᱟ ᱥᱮ, ᱡᱩᱫᱤ ᱰᱟᱭᱨᱮᱠᱴ ᱯᱷᱤᱞᱰ ᱨᱮ ᱢᱟᱱᱮ ᱚᱱᱟ ᱠᱚ ᱡᱩᱫᱤ ᱠᱟᱹᱴᱤᱡ ᱠᱟᱹᱴᱤᱡ ᱠᱟᱨᱴᱩᱱ ᱥᱮ ᱥᱮᱱᱴᱮᱱᱥ ᱠᱚᱜᱮ ᱡᱩᱫᱤ ᱧᱮᱞᱟᱭ, ᱚᱱᱟ ᱠᱚ ᱵᱷᱤᱰᱤᱭᱳ ᱟᱨᱠᱤ, ᱛᱟᱦᱚᱞᱮ ᱚᱸᱰᱮ ᱠᱷᱚᱱ ᱜᱮ ᱰᱟᱭᱨᱮᱠᱴ ᱟᱡ ᱥᱮᱱᱴᱮᱱᱥ ᱦᱚᱸᱭ ᱥᱮᱬᱟᱭᱮᱫᱟ, ᱯᱞᱟᱥ ᱚᱸᱰᱮ ᱠᱷᱚᱱ ᱜᱮ ᱟᱡ ᱵᱷᱳᱠᱟᱵᱩᱞᱟᱨᱤ ᱦᱚᱸ ᱠᱤᱪᱷᱩ ᱠᱤᱪᱷᱩ, ᱢᱤᱫᱴᱟᱝ ᱥᱮᱱᱴᱮᱱᱥ ᱫᱚ ᱱᱤᱥᱪᱚᱭ ᱢᱤᱫᱴᱟᱝ ᱵᱷᱳᱠᱟᱵᱩᱞᱟᱨᱤ ᱛᱟᱦᱮᱱ ᱠᱟᱱ ᱜᱮᱭᱟ ᱥᱮ, ᱣᱟᱨᱰ ᱠᱚᱫᱚ ᱢᱤᱫᱴᱟᱝ ᱵᱟᱨᱭᱟ, ᱡᱟᱦᱟᱸ ᱮᱠᱥᱚᱱ ᱵᱷᱟᱨᱵ ᱠᱚ᱾ ᱛᱟᱦᱚᱞᱮ ᱚᱱᱟ ᱠᱚ ᱢᱤᱫ ᱥᱟᱶᱛᱮ ᱵᱟᱱᱟᱨ ᱦᱚᱲ ᱟᱨᱠᱤ᱾ ᱛᱚ ᱟᱹᱞᱤᱧ ᱫᱚᱞᱤᱧ ᱴᱷᱤᱠ, ᱛᱚ ᱟᱹᱰᱤ ᱟᱹᱰᱤ ᱥᱟᱨᱦᱟᱣ᱾ ᱱᱚᱣᱟ ᱨᱮᱱᱟᱜ ᱜᱮ ᱟᱹᱞᱤᱧ ᱟᱨᱦᱚᱸ ᱥᱟᱯᱳᱨᱴᱟᱨ ᱞᱮᱠᱟᱛᱮ ᱟᱨᱦᱚᱸ ᱱᱚᱣᱟ ᱨᱮᱜᱮ ᱟᱨᱚ ᱢᱤᱫ ᱵᱟᱨ ᱠᱟᱛᱷᱟ ᱞᱤᱧ ᱠᱩᱞᱤ ᱵᱟᱹᱲᱛᱤ ᱵᱮᱱᱟ ᱡᱮ ᱟᱨᱦᱚᱸ ᱱᱚᱝᱠᱟᱱᱟᱜ ᱢᱤᱫᱴᱮᱡ ᱯᱟᱨᱴ ᱧᱮᱞᱚᱜ ᱠᱟᱱᱟ ᱱᱚᱣᱟ ᱤᱝᱞᱤᱥ ᱪᱮᱫᱚᱜ ᱵᱟᱠᱷᱨᱟ ᱨᱮ ᱢᱤᱫᱴᱮᱡ ᱟᱹᱰᱤ ᱞᱟᱹᱴᱩ ᱯᱟᱨᱴ ᱵᱚᱱ ᱢᱚᱱᱮ ᱠᱮᱭᱟ ᱥᱮ ᱱᱚᱣᱟ ᱨᱮᱱᱟᱜ ᱟᱹᱰᱤ ᱵᱷᱟᱜᱽ ᱠᱟᱱᱟ, ᱡᱟᱦᱟᱸ ᱫᱚ ᱚᱱᱟ ᱪᱮᱫ ᱞᱮᱠᱷᱟᱱ ᱫᱚ ᱟᱹᱰᱤ ᱠᱤᱪᱷᱩ ᱢᱟᱱᱮ ᱥᱟᱯᱳᱨᱴ ᱮ ᱮᱢᱚᱜᱼᱟ ᱪᱮᱫ ᱨᱮ ᱟᱨᱠᱤ᱾ ᱛᱚ ᱚᱱᱟ ᱫᱚ ᱠᱟᱱᱟ ᱱᱚᱨᱢᱟᱞᱤ ᱟᱵᱚ ᱵᱚᱱ ᱵᱟᱲᱟᱭᱟ ᱜᱨᱟᱢᱟᱨ᱾ ᱛᱚ ᱟᱢ ᱜᱨᱟᱢᱟᱨ ᱴᱟᱜ ᱱᱤᱭᱮᱛᱮ ᱪᱮᱫ ᱮᱢ ᱞᱟᱹᱭ ᱛᱟᱵᱚᱱᱟ ᱡᱮ ᱜᱨᱟᱢᱟᱨ ᱦᱚᱸ ᱢᱤᱫᱴᱮᱡ ᱵᱟᱜᱟᱧ ᱯᱟᱨᱴ ᱠᱟᱱ ᱜᱮᱭᱟ, ᱢᱟᱱᱮ ᱢᱚᱡᱽ ᱠᱟᱱ ᱜᱮᱭᱟ ᱥᱮ, ᱟᱨ ᱡᱩᱫᱤ ᱢᱚᱡᱽ ᱦᱚᱸ ᱠᱟᱱᱟ, ᱛᱚᱵᱮ ᱚᱠᱟ ᱠᱚ ᱯᱟᱨᱴ ᱟᱵᱚ ᱵᱤᱜᱤᱱᱟᱨ ᱥᱮ ᱱᱟᱣᱟ ᱱᱟᱣᱟ ᱫᱚ ᱚᱠᱟᱴᱟᱜ ᱯᱟᱨᱴ ᱵᱚᱱ ᱠᱚᱵᱷᱟᱨ ᱞᱟᱦᱟᱭᱟ, ᱡᱮᱢᱚᱱ ᱴᱮᱱᱥ ᱥᱮ ᱵᱷᱚᱭᱮᱥ ᱥᱮ ᱚᱠᱟ ᱞᱮᱠᱟᱱᱟᱜ? ᱛᱚ ᱠᱤᱪᱷᱩ ᱟᱵᱚ ᱞᱟᱹᱭ ᱥᱚᱫᱚᱨ ᱟᱵᱚᱱ ᱢᱮ᱾ ᱮᱠᱟᱞ, ᱮᱠᱟᱞ᱾ ᱛᱚ ᱥᱟᱨᱦᱟᱣ ᱜᱮ ᱱᱚᱣᱟ ᱠᱩᱠᱞᱤ ᱞᱟᱹᱜᱤᱫ ᱦᱚᱸ᱾ ᱛᱚ ᱪᱮᱫᱟᱜ ᱥᱮ ᱱᱤᱛᱚᱜᱟᱜ ᱚᱠᱛᱚ ᱨᱮᱫᱚ ᱜᱨᱟᱢᱟᱨ ᱫᱚ ᱡᱮᱢᱚᱱ ᱵᱮᱝᱜᱚᱞᱤ ᱜᱨᱟᱢᱟᱨ ᱜᱮᱞᱤᱧ ᱞᱟᱹᱭᱫᱟ ᱠᱟᱹᱴᱤᱡ ᱟᱨᱠᱤ, ᱮᱠᱡᱟᱢᱯᱟᱞ ᱦᱤᱥᱟᱹᱵ ᱛᱮ᱾ ᱵᱮᱝᱜᱚᱞᱤ ᱜᱨᱟᱢᱟᱨ ᱡᱮᱢᱚᱱ ᱟᱞᱮ ᱟᱛᱳ ᱠᱚᱨᱮ ᱦᱚᱭᱛᱳ ᱯᱟᱲᱦᱟᱣ ᱵᱟᱠᱚ ᱵᱟᱲᱟᱭᱟ, ᱧᱩᱛᱩᱢ ᱦᱚᱸ ᱵᱟᱠᱚ ᱵᱟᱲᱟᱭᱟ, ᱠᱤᱱᱛᱩ ᱵᱟᱝᱞᱟᱛᱮ ᱨᱚᱲ ᱫᱚ ᱵᱷᱟᱜᱮ ᱠᱚ ᱫᱟᱲᱮᱭᱟᱜ ᱠᱟᱱᱟ᱾ ᱴᱷᱤᱠ ᱟᱪᱷᱮ? ᱜᱨᱟᱢᱟᱨ ᱦᱚᱸ ᱵᱟᱭ ᱵᱟᱲᱟᱭᱟ, ᱚᱠᱠᱷᱚᱨ ᱦᱚᱭᱛᱳ ᱵᱟᱭ ᱵᱟᱲᱟᱭᱟ᱾ ᱠᱷᱩᱫ ᱟᱹᱞᱤᱧ ᱢᱟᱱᱮ ᱱᱤᱡᱮᱨᱤᱡ ᱢᱟ ᱜᱮ ᱦᱚᱭᱛᱳ ᱡᱟᱦᱟᱸ ᱞᱮᱠᱟᱛᱮ ᱧᱩᱛᱩᱢ ᱚᱞ ᱞᱤᱧ ᱥᱮᱬᱟ ᱦᱚᱪᱚ ᱠᱟᱫᱮᱭᱟ᱾ ᱵᱟᱝᱞᱟ ᱫᱚ ᱢᱚᱴᱟᱢᱩᱴᱤ ᱨᱚᱲ ᱫᱟᱲᱮᱭᱟᱜᱼᱟ ᱟᱨᱠᱤ, ᱦᱚᱲᱟᱜ ᱠᱟᱛᱷᱟ ᱫᱚ ᱵᱟᱹᱞᱤᱧ ᱞᱟᱹᱭ ᱮᱫᱟ᱾ ᱴᱷᱤᱠ ᱟᱪᱷᱮ? ᱟᱹᱵᱤᱱᱟᱜ ᱵᱷᱤᱰᱤᱭᱳ, ᱪᱮᱫᱟᱜ ᱥᱮ ᱨᱤᱭᱮᱞ ᱡᱤᱱᱤᱥ ᱫᱚ ᱚᱱᱟ ᱫᱚ ᱵᱟᱝ ᱤᱭᱟᱹᱜ ᱜᱮᱭᱟ ᱥᱮ, ᱵᱟᱝ ᱪᱳᱠᱳᱱᱟ ᱥᱮ᱾ ᱤᱧ ᱪᱳᱠᱳ ᱠᱟᱛᱮ ᱛᱚ ᱵᱟᱵᱟ ᱫᱚ ᱡᱷᱚᱛᱚ ᱜᱮ ᱵᱟᱲᱟᱭᱟ, ᱤᱝᱞᱤᱥ ᱤᱭᱟᱹ ᱟᱨᱠᱤ, ᱢᱟᱱᱮ ᱡᱷᱚᱛᱚ ᱨᱚᱠᱚᱢ ᱵᱷᱟᱥᱟ ᱜᱮ ᱟᱨᱠᱤ᱾ ᱛᱚ ᱚᱸᱰᱮ ᱠᱷᱚᱱ ᱟᱹᱞᱤᱧ ᱪᱮᱫ ᱞᱤᱧ ᱢᱚᱱᱮᱭᱟ, ᱜᱨᱟᱢᱟᱨ ᱫᱚ ᱢᱟᱱᱮ ᱡᱩᱫᱤ ᱱᱚᱣᱟ ᱫᱚ ᱟᱹᱞᱤᱧ ᱫᱚ ᱵᱷᱟᱥᱟ ᱦᱤᱥᱟᱹᱵ ᱛᱮ ᱡᱩᱫᱤ ᱵᱤᱱ ᱥᱟᱵᱟ ᱟᱨᱠᱤ, ᱵᱟᱨᱭᱟ ᱞᱤᱧ ᱵᱷᱟᱜᱽ ᱮᱫᱟ, ᱡᱩᱫᱤ ᱵᱷᱟᱥᱟ ᱦᱤᱥᱟᱹᱵ ᱵᱤᱱ ᱧᱮᱞᱟ ᱛᱟᱦᱚᱞᱮ ᱟᱹᱞᱤᱧ ᱫᱚᱞᱤᱧ ᱢᱚᱱᱮᱭᱟ ᱡᱮ ᱵᱤᱥᱮᱥ ᱠᱚᱨᱮ ᱞᱤᱥᱮᱱᱤᱝ ᱟᱨ ᱡᱟᱦᱟᱸ ᱠᱚ ᱤᱝᱞᱤᱥ ᱛᱮᱠᱚ ᱵᱚᱱ ᱢᱮᱛᱟᱜ ᱠᱟᱱᱟ ᱞᱤᱥᱮᱱᱤᱝ ᱟᱨ ᱥᱯᱤᱠᱤᱝ, ᱡᱟᱦᱟᱸ ᱫᱚ ᱟᱸᱡᱚᱢ ᱟᱨ ᱨᱚᱲ ᱟᱨᱠᱤ, ᱦᱚᱲᱛᱮ ᱡᱩᱫᱤ ᱞᱤᱧ ᱢᱮᱱᱟ ᱟᱨᱠᱤ, ᱟᱸᱡᱚᱢ ᱟᱹᱰᱤ ᱡᱚᱨᱩᱨᱤ ᱠᱟᱱᱟ᱾ ᱵᱟᱠᱚ ᱦᱟᱱᱮ ᱯᱟᱹᱦᱤᱞ ᱠᱟᱛᱷᱟ ᱢᱤᱫᱴᱟᱝ ᱛᱟᱦᱮᱸ ᱠᱟᱱᱟ ᱡᱮ ᱥᱩᱨᱩᱛᱤ ᱡᱟᱦᱟᱸ ᱢᱤᱫᱴᱟᱝ ᱛᱟᱦᱮᱸ ᱠᱟᱱᱟ ᱟᱨᱠᱤ, ᱵᱟᱝᱞᱟ ᱛᱮᱠᱚ ᱢᱮᱱᱟ, ᱥᱩᱱᱮ ᱥᱩᱱᱮ ᱟᱹᱰᱤ ᱦᱚᱲ ᱠᱚ ᱥᱮᱬᱟᱭ ᱛᱟᱦᱮᱸᱫ ᱥᱮ, ᱚᱱᱮ ᱚᱱᱠᱟ ᱟᱨᱠᱤ᱾ ᱢᱟᱱᱮ ᱪᱮᱫ, ᱛᱟᱦᱚᱞᱮ ᱚᱱᱟ ᱦᱩᱭᱮᱱ᱾ ᱟᱨ ᱡᱩᱫᱤ ᱜᱨᱟᱢᱟᱨ ᱫᱚ ᱦᱩᱭᱩᱜ ᱠᱟᱱᱟ, ᱵᱤᱥᱮᱥ ᱠᱚᱨᱮ ᱡᱟᱦᱟᱸ ᱡᱩᱫᱤ ᱤᱝᱞᱤᱥ ᱯᱷᱤᱞᱰ ᱨᱮ ᱢᱟᱱᱮ ᱟᱨᱚ ᱵᱤᱵᱷᱤᱱᱱᱚ ᱢᱟᱱᱮ ᱮᱰᱵᱷᱟᱱᱥ ᱞᱮᱵᱮᱞ ᱵᱚᱱ ᱥᱮᱬᱟ ᱞᱟᱹᱜᱤᱫᱚᱜ ᱠᱟᱱᱟ, ᱛᱟᱦᱚᱞᱮ ᱚᱵᱚᱥᱥᱳᱭ ᱜᱨᱟᱢᱟᱨ ᱠᱚᱦᱚᱸ ᱢᱟᱱᱮ ᱵᱮᱥᱤᱠ ᱜᱨᱟᱢᱟᱨ ᱠᱚᱫᱚ ᱥᱮᱬᱟ ᱟᱹᱰᱤ ᱡᱚᱨᱩᱨᱤ ᱠᱟᱱᱟ ᱟᱨᱠᱤ᱾ ᱯᱞᱟᱥ ᱵᱷᱳᱠᱟᱵᱩᱞᱟᱨᱤ ᱠᱚᱦᱚᱸ ᱠᱤᱪᱷᱩ ᱠᱤᱪᱷᱩ ᱫᱚ ᱢᱟᱱᱮ ᱮᱰᱵᱷᱟᱱᱥ ᱵᱷᱳᱠᱟᱵᱩᱞᱟᱨᱤ ᱦᱤᱡᱩᱜ ᱠᱟᱱᱟ ᱥᱮ, ᱚᱱᱟ ᱠᱚ ᱞᱟᱹᱭᱫᱟ ᱢᱟᱱᱮ ᱡᱩᱫᱤ ᱟᱵᱤᱱ ᱵᱤᱫᱮᱥᱤ ᱥᱟᱞᱟᱜ ᱡᱩᱫᱤ ᱩᱱᱠᱩᱣᱟᱜ ᱵᱷᱟᱥᱟ ᱯᱩᱨᱟᱹ ᱚᱱᱠᱟ ᱞᱮᱠᱟ ᱵᱤᱱ ᱨᱚᱲ ᱞᱟᱹᱜᱤᱫᱚᱜᱼᱟ ᱟᱨᱠᱤ, ᱛᱟᱦᱚᱞᱮ ᱠᱤᱪᱷᱩ ᱟᱹᱵᱤᱱ ᱮᱰᱵᱷᱟᱱᱥ ᱠᱤᱪᱷᱩ ᱥᱮᱬᱟ ᱫᱚᱨᱠᱟᱨᱚᱜ ᱠᱟᱱᱟ᱾ ᱟᱨ ᱮᱰᱵᱷᱟᱱᱥ ᱥᱮᱬᱟ ᱢᱟᱱᱮ ᱜᱮ ᱟᱹᱵᱤᱱ ᱠᱟᱹᱴᱤᱡ ᱟᱨᱚ ᱤᱢᱯᱨᱩᱵᱷ ᱦᱩᱭ ᱫᱚᱨᱠᱟᱨ ᱟᱨᱠᱤ᱾ ᱥᱩᱫᱷᱩ ᱥᱯᱤᱠᱤᱝ ᱤᱢᱯᱨᱩᱵᱷ ᱞᱮᱠᱷᱟᱱ ᱫᱚ ᱦᱚᱭᱛᱳ ᱨᱚᱲ ᱜᱮᱵᱤᱱ ᱤᱭᱟᱹ ᱫᱟᱲᱮᱭᱟᱜᱼᱟ, ᱮᱢᱱᱤ ᱱᱚᱨᱢᱟᱞ ᱟᱨᱠᱤ᱾ ᱱᱚᱨᱢᱟᱞ ᱢᱚᱴᱟᱢᱩᱴᱤ 50% ᱫᱚ ᱴᱷᱤᱠ ᱵᱤᱱ ᱠᱮᱪ ᱫᱟᱲᱮᱭᱟᱜᱼᱟ, ᱠᱤᱱᱛᱩ ᱟᱨ 50% ᱫᱚ ᱟᱹᱞᱤᱧ ᱫᱚᱞᱤᱧ ᱢᱚᱱᱮᱭᱟ ᱦᱚᱭᱛᱳ ᱠᱤᱪᱷᱩ ᱤᱭᱟᱹ ᱛᱟᱦᱮᱱᱟ ᱟᱨᱠᱤ, ᱠᱤᱪᱷᱩ ᱦᱚᱭᱛᱳ ᱰᱟᱣᱩᱴ ᱛᱟᱦᱮᱸ ᱫᱟᱲᱮᱭᱟᱜᱼᱟ ᱟᱹᱵᱤᱱᱟᱜ᱾ ᱛᱚ ᱚᱱᱟ ᱠᱚ ᱦᱤᱥᱟᱹᱵ ᱛᱮ ᱜᱨᱟᱢᱟᱨ ᱨᱮᱱᱟᱜ ᱪᱮᱫ ᱞᱤᱧ ᱢᱚᱱᱮᱭᱟ, ᱴᱮᱱᱥ ᱡᱮᱢᱚᱱ ᱦᱮᱱᱟᱜᱼᱟ, ᱢᱮᱱ ᱦᱩᱭᱩᱜ ᱠᱟᱱᱟ ᱴᱮᱱᱥ ᱫᱚ ᱟᱹᱞᱤᱧ ᱫᱚᱞᱤᱧ ᱢᱚᱱᱮᱭᱟ ᱮᱠᱵᱟᱨᱮ ᱤᱝᱞᱤᱥ ᱨᱮᱱᱟᱜ ᱢᱮᱱ ᱮᱠᱵᱟᱨᱮ ᱵᱚᱦᱚᱜ ᱠᱟᱱᱟ᱾ ᱴᱮᱱᱥ ᱫᱚ ᱠᱟᱹᱴᱤᱡ ᱵᱮᱥᱤᱠ ᱫᱚ ᱡᱩᱫᱤ ᱵᱚᱱ ᱥᱮᱬᱟᱭᱟ, ᱡᱟᱦᱟᱸ ᱵᱷᱟᱜᱽ ᱠᱚ ᱦᱮᱱᱟᱜᱼᱟ, ᱯᱨᱮᱡᱮᱱᱴ, ᱯᱟᱥᱴ, ᱯᱷᱤᱭᱩᱪᱟᱨ ᱨᱮᱱᱟᱜ, ᱚᱱᱟ ᱠᱚᱨᱮᱱᱟᱜ ᱯᱨᱚᱛᱛᱮᱠᱴᱤ ᱯᱩᱱᱭᱟ ᱠᱟᱛᱮ ᱡᱟᱦᱟᱸ ᱵᱷᱟᱜᱽ ᱦᱮᱱᱟᱜᱼᱟ, ᱚᱱᱟ ᱠᱚ ᱨᱮᱱᱟᱜ ᱯᱨᱚᱛᱛᱮᱠᱴᱤ ᱜᱮ ᱡᱩᱫᱤ ᱮᱠᱡᱟᱢᱯᱮᱞ ᱦᱤᱥᱟᱹᱵ ᱛᱮ ᱥᱮ ᱥᱮᱱᱴᱮᱱᱥ ᱦᱤᱥᱟᱹᱵ ᱛᱮ ᱯᱨᱚᱛᱛᱮᱠᱴᱤ ᱨᱮᱱᱟᱜ ᱢᱟᱱᱮ ᱴᱮᱱᱥ ᱚᱱᱩᱡᱟᱭᱤ ᱡᱩᱫᱤ ᱵᱚᱱ ᱟᱭᱚᱛᱛᱚ ᱨᱮᱵᱚᱱ ᱟᱹᱜᱩ ᱫᱟᱲᱮᱭᱟᱜᱼᱟ ᱟᱨᱠᱤ, ᱢᱟᱱᱮ ᱠᱟᱞ ᱚᱱᱩᱡᱟᱭᱤ ᱥᱮ ᱥᱚᱢᱚᱭ ᱚᱱᱩᱡᱟᱭᱤ ᱥᱮ ᱟᱵᱚᱣᱟᱜ ᱚᱠᱛᱚ ᱚᱱᱩᱡᱟᱭᱤ ᱟᱨᱠᱤ, ᱡᱩᱫᱤ ᱦᱚᱲ ᱛᱮᱞᱤᱧ ᱢᱮᱱᱟ᱾ ᱴᱷᱤᱠ, ᱴᱷᱤᱠ, ᱛᱚ ᱴᱷᱤᱠ᱾ ᱚᱱᱟ ᱡᱩᱫᱤ ᱠᱟᱹᱴᱤᱡ ᱵᱚᱱ ᱵᱟᱪᱷᱟᱣ ᱠᱟᱛᱮ ᱡᱩᱫᱤ ᱢᱤᱫᱴᱟᱝ ᱥᱮᱱᱴᱮᱱᱥ ᱠᱚ ᱚᱲᱟᱜ ᱨᱮᱵᱚᱱ ᱛᱮᱭᱟᱨ ᱫᱟᱲᱮᱭᱟᱜᱼᱟ ᱟᱨᱠᱤ, ᱠᱤᱝᱵᱟ ᱱᱮᱛᱟᱨ ᱤᱭᱩᱴᱤᱭᱩᱵ ᱵᱷᱤᱰᱤᱭᱳ ᱛᱚ ᱦᱮᱱᱟᱜᱼᱟ, ᱤᱭᱩᱴᱤᱭᱩᱵ ᱠᱷᱚᱱ ᱦᱚᱸ ᱡᱩᱫᱤ ᱵᱚᱱ ᱢᱚᱱᱮᱭᱟ ᱡᱮ ᱱᱚᱣᱟ ᱠᱚ ᱡᱤᱱᱤᱥ ᱱᱤᱛᱚᱜ ᱵᱷᱟᱜᱮ ᱵᱷᱟᱜᱮ ᱠᱚ ᱠᱚᱢ ᱥᱚᱢᱚᱭ ᱨᱮᱠᱚ ᱫᱮᱠᱷᱟᱣ ᱮᱫᱟ ᱟᱨᱠᱤ, ᱚᱱᱟ ᱠᱷᱚᱱ ᱜᱮ ᱟᱵᱚ ᱵᱚᱱ ᱥᱚᱞᱵᱷ ᱫᱟᱲᱮᱭᱟᱜᱼᱟ ᱟᱨᱠᱤ᱾ ᱚᱱᱠᱟ ᱪᱮᱱᱮᱞ ᱦᱮᱱᱟᱜᱼᱟ ᱡᱟᱦᱟᱸ ᱫᱚ 10 ᱢᱤᱱᱤᱴ ᱛᱮᱜᱮ ᱦᱚᱭᱛᱳ ᱴᱮᱱᱥ ᱨᱮᱱᱟᱜ ᱟᱹᱰᱤ ᱠᱤᱪᱷᱩ ᱠᱚ ᱰᱤᱥᱠᱟᱥ ᱮᱫᱟ ᱟᱨᱠᱤ᱾ ᱱᱚᱜᱼᱚ ᱱᱚᱝᱠᱟ ᱵᱷᱤᱰᱤᱭᱳ ᱡᱩᱫᱤ ᱵᱚᱱ ᱧᱮᱞᱟ ᱦᱚᱭᱛᱳ ᱴᱟᱭᱤᱢ ᱦᱚᱸ ᱵᱟᱧᱪᱟᱜᱼᱟ, ᱛᱚ ᱚᱸᱰᱮ ᱟᱹᱰᱤ ᱠᱤᱪᱷᱩ ᱦᱚᱭᱛᱳ ᱵᱮᱱᱤᱯᱷᱤᱴ ᱦᱚᱸᱵᱚᱱ ᱧᱟᱢᱟ᱾ ᱱᱤᱛᱚᱜ ᱫᱚ ᱪᱮᱫᱟᱜ ᱥᱮ ᱟᱹᱞᱤᱧ ᱫᱚᱞᱤᱧ ᱢᱚᱱᱮᱭᱮᱫᱟ ᱠᱚᱢ ᱥᱚᱢᱚᱭ ᱨᱮ ᱠᱤᱪᱷᱩ ᱠᱚᱨᱛᱮ ᱜᱮᱞᱮ, ᱢᱟᱱᱮ ᱟᱹᱞᱤᱧ ᱵᱟᱹᱞᱤᱧ ᱞᱟᱹᱭᱫᱟ ᱡᱮ ᱜᱨᱟᱢᱟᱨ ᱡᱮ ᱵᱟᱝ ᱤᱢᱯᱚᱨᱴᱮᱱᱴ, ᱤᱢᱯᱚᱨᱴᱮᱱᱴᱟ, ᱠᱤᱱᱛᱩ ᱜᱨᱟᱢᱟᱨ ᱨᱮᱱᱟᱜ ᱦᱚᱸ ᱟᱹᱰᱤ ᱟᱹᱰᱤ 2 ᱜᱷᱚᱱᱴᱟ 2.5 ᱜᱷᱚᱱᱴᱟ ᱵᱷᱤᱰᱤᱭᱳ ᱧᱮᱞ ᱠᱷᱚᱱ ᱫᱚ ᱡᱟᱦᱟᱸ ᱦᱚᱭᱛᱳ 10-15 ᱢᱤᱱᱤᱴ ᱡᱟᱦᱟᱸ ᱵᱷᱤᱰᱤᱭᱳ ᱠᱚ ᱰᱤᱥᱠᱟᱥ ᱮᱫᱟ ᱟᱨᱠᱤ, ᱵᱚᱲᱚ ᱵᱚᱲᱚ ᱪᱮᱱᱮᱞ ᱨᱮᱦᱚᱸ ᱞᱤᱧ ᱧᱮᱞ ᱟᱠᱟᱫᱟ, ᱚᱱᱟ ᱠᱚ ᱡᱩᱫᱤ ᱪᱮᱱᱮᱞ ᱠᱷᱚᱱ ᱵᱚᱱ, ᱦᱮᱸ᱾ ᱟᱸᱡᱚᱢ ᱫᱟᱵᱤᱱ?